2012 ᱠᱷᱚᱱ ᱠᱚ ᱮᱦᱚᱵ ᱠᱮᱜᱼᱟ ᱱᱚᱣᱟ ᱚᱠᱟ ᱞᱮᱠᱟᱱ ᱨᱟᱡᱽᱱᱤᱛᱤ ᱛᱮ ᱱᱚᱰᱮ ᱵᱚᱞᱚᱭᱮᱱᱟ᱾ ᱢᱮᱱᱠᱷᱟᱱ ᱚᱱᱟ ᱨᱮᱭᱟᱜ ᱱᱤᱛᱚᱜ ᱵᱟᱹᱭ ᱵᱟᱹᱭ ᱛᱮ ᱜᱚᱱᱚᱜᱚᱲ ᱪᱟᱹᱞᱩᱜ ᱠᱟᱱᱟ᱾ ᱱᱚᱣᱟ ᱨᱮᱫᱚ ᱱᱟᱜ ᱤᱭᱩᱴᱩᱵᱽ ᱠᱚᱨᱮ ᱯᱮ ᱧᱮᱞᱮᱫ ᱜᱮᱭᱟ ᱟᱨ ᱠᱟᱛᱷᱟ ᱱᱟᱜ ᱯᱮ ᱧᱮᱞ ᱜᱮᱭᱟ᱾ ᱛᱚᱵᱮ ᱟᱵᱚ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱮᱴᱟᱜ ᱡᱟᱹᱛᱤ ᱢᱮᱱᱟᱜ ᱟᱠᱟᱫ ᱠᱚᱣᱟ, ᱡᱟᱦᱟᱸᱭ ᱪᱮ ᱠᱷᱨᱤᱥᱴᱟᱱ ᱠᱚ ᱢᱮᱛᱟᱣ ᱠᱟᱱᱟ, ᱵᱟᱠᱷᱟᱱ ᱡᱟᱦᱟᱸ ᱜᱮ ᱛᱮᱦᱮᱧ ᱥᱚᱨᱠᱟᱨ ᱡᱟᱦᱟᱸ ᱛᱤᱱᱟᱹᱜ ᱜᱮᱠᱚ ᱥᱚᱦᱤᱫ ᱟᱠᱟᱱᱟ, ᱩᱱᱠᱩ ᱫᱚ ᱢᱟᱲᱜᱷᱟᱴᱤ ᱨᱮ ᱪᱟᱞᱟᱣ ᱠᱟᱛᱮ ᱠᱚ ᱵᱚᱸᱜᱟ ᱟᱠᱚᱣᱟ, ᱩᱱᱠᱩ ᱫᱚ ᱥᱨᱚᱫᱷᱟᱧᱡᱚᱞᱤ ᱠᱚ ᱮᱢᱟ ᱠᱚᱣᱟ, ᱩᱱᱠᱩ ᱫᱚ ᱚᱸᱰᱮ ᱡᱚᱛᱚᱣᱟᱜ ᱞᱮᱠᱟᱱᱟᱜ ᱠᱚ ᱵᱚᱸᱜᱟ ᱵᱩᱨᱩᱭᱟ᱾ ᱢᱮᱱᱠᱷᱟᱱ ᱚᱱᱟ ᱱᱟᱦᱟᱜ ᱵᱚ ᱠᱚᱯᱤᱭᱮᱜᱼᱟ᱾ ᱢᱮᱱᱠᱷᱟᱱ ᱜᱩᱨᱩ ᱠᱟᱱᱟᱭ, ᱛᱚᱯᱟ ᱟᱠᱟᱫᱮ ᱵᱚ ᱵᱮᱥ ᱜᱮᱭᱟ᱾ ᱡᱩᱫᱤ ᱜᱩᱨᱩ ᱢᱟᱹᱱ ᱵᱚ ᱮᱢᱟᱭ ᱠᱟᱱᱟ, ᱜᱩᱨᱩ ᱜᱚᱸᱥᱟᱲᱮ ᱵᱚ ᱵᱮᱱᱟᱣᱟ, ᱟᱨ ᱵᱷᱤᱱᱟᱹ ᱥᱮᱫ ᱨᱮ ᱡᱚᱠᱷᱚᱱ ᱵᱚ ᱢᱟᱱᱮ ᱠᱷᱟᱱ ᱵᱷᱤᱱᱟᱹ ᱥᱮᱫ ᱨᱮᱵᱚ ᱵᱮᱱᱟᱣᱟ᱾ ᱟᱵᱚ ᱫᱚ ᱜᱚᱸᱥᱟᱲᱮ ᱨᱮᱭᱟᱜ ᱵᱮᱵᱚᱥᱛᱷᱟ ᱢᱮᱱᱟᱜᱼᱟ᱾ ᱢᱮᱱᱠᱷᱟᱱ ᱚᱱᱟ ᱨᱮᱱᱟᱜ ᱠᱟᱛᱷᱟ ᱵᱟᱭ ᱯᱚᱴᱟᱜ ᱠᱟᱱᱟ᱾ ᱱᱤᱛᱚᱜ ᱠᱟᱱᱟ ᱦᱟᱹᱞᱤ ᱩᱲᱤᱥᱥᱟ ᱥᱚᱨᱠᱟᱨ, ᱱᱚᱵᱤᱱ ᱥᱚᱨᱠᱟᱨ ᱮᱢᱟᱭ ᱞᱟᱹᱜᱤᱫ 10 ᱞᱟᱠᱷ, 10 ᱠᱳᱴᱤ ᱴᱟᱠᱟ᱾ ᱪᱮᱫ ᱵᱚ ᱪᱤᱠᱟᱹᱭᱟ? 10 ᱠᱳᱴᱤ ᱴᱟᱠᱟ ᱛᱮ ᱚᱱᱟ ᱱᱟᱦᱟᱜ ᱵᱚ ᱦᱮᱨᱤᱴᱮᱡᱽ, ᱪᱮᱫ ᱪᱚ ᱤᱝᱞᱤᱥ ᱛᱮᱠᱚ ᱢᱮᱱᱟ, ᱦᱮᱨᱤᱴᱮᱡᱽ ᱵᱟᱝ ᱵᱩᱡᱷᱟᱹᱣ ᱜᱚᱫᱚᱜᱼᱟ᱾ ᱦᱮᱨᱤᱴᱮᱡᱽ ᱵᱚ ᱵᱮᱱᱟᱣᱟ ᱢᱮᱱᱛᱮ ᱡᱚᱛᱚᱣᱟᱜ ᱜᱷᱟᱥᱲᱟ ᱟᱠᱟᱱᱟ᱾ ᱟᱨ ᱚᱸᱰᱮ ᱫᱚ ᱡᱚᱛᱚᱣᱟᱜ ᱯᱟᱨᱠ ᱵᱮᱱᱟᱣᱟ, ᱚᱸᱰᱮ ᱜᱮ ᱱᱟᱦᱟᱜ ᱢᱟᱨᱟᱝ ᱢᱟᱨᱟᱝ ᱟᱜ ᱫᱚᱨᱥᱚᱱᱤᱭᱚ ᱥᱛᱷᱟᱱ ᱡᱟᱦᱟᱱᱟᱜ ᱠᱚ ᱢᱮᱛᱟᱜ ᱠᱟᱱᱟ, ᱱᱚᱰᱮ ᱫᱚ ᱧᱮᱯᱮᱞ ᱨᱮᱱᱟᱜ ᱟᱠᱷᱲᱟ᱾ ᱢᱮᱱᱠᱷᱟᱱ ᱛᱮᱦᱮᱧ ᱞᱩᱜᱩᱵᱩᱨᱩ ᱜᱷᱟᱱᱴᱟ ᱨᱤᱱᱤᱡ ᱜᱚᱰᱮᱛ ᱜᱚᱢᱠᱮ ᱢᱮᱱᱟᱜ ᱟᱠᱟᱫᱮᱭᱟ, ᱚᱸᱰᱮᱱᱟᱜ ᱠᱟᱛᱷᱟ ᱦᱚᱸᱞᱤᱧ ᱢᱮᱱᱟ᱾ ᱟᱹᱵᱤᱱ ᱴᱷᱮᱱ ᱤᱠᱟᱹ ᱞᱤᱧ ᱠᱷᱚᱡᱚᱜᱼᱟ, ᱟᱨ ᱡᱟᱦᱟᱸ ᱠᱚ ᱦᱮᱡ ᱟᱠᱟᱱ ᱠᱷᱟᱱ ᱩᱱᱠᱩ ᱴᱷᱮᱱ ᱞᱤᱧ ᱢᱮᱱᱟ, ᱛᱮᱦᱮᱧ ᱡᱟᱦᱟᱸ ᱧᱮᱞ ᱟᱨ ᱧᱮᱯᱮᱞ ᱞᱟᱹᱜᱤᱫ ᱛᱮ ᱡᱟᱦᱟᱸ ᱟᱠᱷᱲᱟ ᱵᱚ ᱵᱮᱱᱟᱣ ᱟᱠᱟᱫ, ᱛᱮᱦᱮᱧ ᱞᱩᱜᱩᱵᱩᱨᱩ ᱜᱷᱟᱱᱴᱟ ᱵᱟᱲᱮ ᱨᱮ ᱡᱟᱦᱟᱸ ᱠᱟᱛᱷᱟ ᱱᱤᱛᱚᱜ ᱪᱟᱞᱟᱜ ᱠᱟᱱᱟ, ᱚᱸᱰᱮ ᱵᱟᱹᱭ ᱵᱟᱹᱭ ᱛᱮ ᱫᱤᱠᱩ ᱠᱚ ᱵᱚᱞᱚᱭᱮᱱᱟ᱾ ᱛᱮᱦᱮᱧ ᱟᱵᱚᱣᱟᱜ ᱟᱠᱷᱲᱟ ᱠᱟᱱᱟ, ᱡᱟᱦᱟᱸ ᱥᱤᱨᱡᱚᱱᱤᱭᱟᱹ ᱨᱮᱱᱟᱜ ᱫᱚᱥᱟᱨ ᱨᱩᱯ ᱛᱮ ᱡᱚᱠᱷᱚᱱ ᱞᱩᱜᱩ ᱵᱟᱵᱟ ᱞᱩᱜᱩ ᱟᱭᱳ ᱛᱤᱠᱤᱱ ᱠᱤᱱ ᱦᱮᱡ ᱮᱱᱟ, ᱡᱟᱦᱟᱸ ᱡᱚᱜ ᱟᱵᱚᱣᱟᱜ ᱡᱩᱜᱽ ᱠᱤᱱ ᱵᱚᱫᱚᱞ ᱦᱚᱴᱚ ᱠᱟᱜᱼᱟ ᱟᱨ ᱱᱚᱣᱟ ᱡᱟᱹᱛᱤ ᱨᱮᱱ ᱢᱟᱹᱱᱢᱤ ᱠᱤᱱ ᱵᱟᱧᱪᱟᱣ ᱠᱮᱫ ᱵᱚᱱᱟ ᱢᱮᱱᱛᱮ ᱛᱮᱦᱮᱧ ᱦᱚᱲ ᱥᱮᱨᱮᱧ ᱨᱮ ᱜᱩᱨᱩ ᱜᱚᱢᱠᱮ ᱚᱞ ᱟᱠᱟᱫᱼᱟ᱾ ᱡᱟᱦᱟᱸ ᱡᱚᱦᱚᱜ ᱱᱚᱣᱟ ᱡᱟᱹᱛᱤ ᱨᱮᱱ ᱦᱚᱲ ᱠᱚ ᱟᱫ ᱪᱟᱵᱟᱜ ᱠᱟᱱᱟ, ᱚᱱᱟ ᱚᱠᱛᱚ ᱨᱮ ᱞᱩᱜᱩ ᱵᱟᱵᱟ ᱞᱩᱜᱩ ᱟᱭᱳ ᱠᱤᱱ ᱛᱤᱸᱜᱩ ᱞᱮᱱ ᱢᱮᱱᱛᱮ ᱛᱮᱦᱮᱧ ᱦᱤᱦᱤᱲᱤ ᱯᱤᱯᱤᱲᱤ ᱠᱷᱚᱱ ᱡᱚᱠᱷᱚᱱ ᱜᱟᱹᱭ ᱟᱭᱳ ᱠᱤᱱ ᱟᱬᱜᱚ ᱠᱮᱫᱟ ᱥᱤᱛᱟᱹ ᱱᱟᱞᱟ ᱜᱟᱰᱟ ᱨᱮ, ᱫᱮᱥ ᱫᱤᱥᱚᱢ ᱠᱟᱛᱮ ᱠᱩᱱᱟᱹᱢᱤ ᱨᱮᱠᱚ ᱥᱚᱨᱦᱟᱭᱮᱱᱟ᱾ ᱢᱮᱱᱠᱷᱟᱱ ᱛᱮᱦᱮᱧ ᱵᱮᱝᱜᱚᱞ ᱦᱚᱲ ᱵᱟᱠᱚ ᱢᱮᱱᱟ ᱡᱮ ᱟᱞᱮ ᱫᱚ ᱟᱢᱵᱟᱵᱟᱹᱥᱭᱟᱹ ᱨᱮᱜᱮ ᱞᱮ ᱥᱚᱨᱦᱟᱭᱚᱜᱼᱟ᱾ ᱱᱚᱜᱼᱚ ᱱᱚᱝᱠᱟ ᱵᱚᱱ ᱱᱮᱭᱟᱣᱚᱜ ᱠᱟᱱᱟ᱾ ᱮᱱᱠᱷᱟᱱ ᱜᱩᱨᱩ ᱜᱚᱢᱠᱮ ᱦᱤᱦᱤᱲᱤ ᱯᱤᱯᱤᱲᱤ ᱠᱷᱚᱱ ᱡᱚᱠᱷᱚᱱ ᱜᱟᱹᱭ ᱟᱭᱳ ᱠᱤᱱ ᱟᱬᱜᱚ ᱠᱮᱫᱟ ᱥᱤᱛᱟᱹ ᱱᱟᱞᱟ ᱜᱟᱰᱟ ᱨᱮ, ᱫᱮᱥ ᱫᱤᱥᱚᱢ ᱠᱟᱛᱮ ᱠᱩᱱᱟᱹᱢᱤ ᱨᱮᱠᱚ ᱥᱚᱨᱦᱟᱭᱮᱱᱟ᱾ ᱢᱮᱱᱠᱷᱟᱱ ᱛᱮᱦᱮᱧ ᱵᱮᱝᱜᱚᱞ ᱦᱚᱲ ᱵᱟᱠᱚ ᱢᱮᱱᱟ ᱡᱮ ᱟᱞᱮ ᱫᱚ ᱟᱢᱵᱟᱵᱟᱹᱥᱭᱟᱹ ᱨᱮᱜᱮ ᱞᱮ ᱥᱚᱨᱦᱟᱭᱚᱜᱼᱟ᱾ ᱱᱚᱜᱼᱚ ᱱᱚᱝᱠᱟ ᱵᱚᱱ ᱱᱮᱭᱟᱣᱚᱜ ᱠᱟᱱᱟ᱾ ᱮᱱᱠᱷᱟᱱ ᱜᱩᱨᱩ ᱜᱚᱢᱠᱮ ᱠᱷᱟᱹᱞᱤ ᱜᱮ ᱢᱮᱱ ᱟᱠᱟᱫᱼᱟᱭ, ᱜᱩᱨᱩ ᱜᱚᱢᱠᱮ ᱠᱷᱟᱹᱞᱤ ᱜᱮ ᱚᱞ ᱟᱠᱟᱫᱼᱟᱭ, ᱛᱮᱦᱮᱧ ᱟᱵᱚ ᱡᱟᱦᱟᱸ ᱜᱮ ᱞᱩᱜᱩᱵᱩᱨᱩ ᱜᱷᱟᱱᱴᱟ ᱵᱟᱲᱤ ᱨᱮᱱ ᱠᱚ ᱦᱮᱡ ᱟᱠᱟᱱᱟ, ᱜᱚᱢᱠᱮ ᱠᱚ ᱞᱟᱹᱭ ᱦᱚᱴᱚ ᱠᱟᱜ ᱢᱟ, ᱡᱩᱫᱤ ᱠᱩᱱᱟᱹᱢᱤ ᱨᱮᱵᱚ ᱥᱚᱨᱦᱟᱭ ᱨᱮᱭᱟᱜ ᱠᱟᱛᱷᱟ ᱢᱮᱱᱟᱜᱼᱟ, ᱮᱱᱠᱷᱟᱱ ᱪᱮᱫ ᱠᱷᱟᱹᱛᱤᱨ ᱵᱚ ᱛᱮᱛᱷᱟᱜ ᱠᱟᱱᱟ ᱱᱤᱛᱚᱜ ᱦᱚᱸ? ᱟᱵᱚ ᱵᱚ ᱟᱢᱵᱟᱵᱟᱹᱥᱭᱟᱹ ᱥᱚᱨᱦᱟᱭᱚᱜ ᱠᱟᱱᱟ, ᱫᱤᱠᱩ ᱴᱷᱮᱱ ᱵᱚ ᱠᱟᱹᱞᱤ ᱯᱩᱡᱟᱹᱜ ᱠᱟᱱᱟ, ᱪᱮᱫᱟᱜ? ᱛᱮᱦᱮᱧ ᱡᱟᱦᱟᱸ ᱛᱤᱱᱟᱹᱜ ᱜᱮ ᱥᱟᱨᱱᱟ ᱫᱷᱚᱨᱚᱢ ᱨᱮᱭᱟᱜ ᱠᱟᱛᱷᱟ ᱵᱚ ᱢᱮᱱᱮᱜᱼᱟ, ᱛᱮᱦᱮᱧ ᱡᱟᱦᱟᱸ ᱛᱤᱱᱟᱹᱜ ᱜᱮ ᱥᱟᱨᱱᱟ ᱫᱷᱚᱨᱚᱢ ᱨᱮᱱᱟᱜ ᱠᱟᱛᱷᱟ ᱱᱚᱰᱮ ᱠᱷᱚᱱ ᱠᱚᱯᱤ ᱠᱟᱛᱮ ᱠᱚ ᱢᱮᱱᱮᱜᱼᱟ, ᱥᱚᱱᱟᱛᱚᱱ ᱫᱷᱚᱨᱢᱚ ᱮᱴᱟᱜ ᱡᱟᱹᱛᱤ ᱠᱚ ᱱᱚᱣᱟ ᱨᱮᱭᱟᱜ ᱠᱚ ᱠᱚᱯᱤ ᱠᱮᱫ ᱛᱮᱠᱚ ᱵᱮᱱᱟᱣ ᱠᱟᱛᱮ ᱠᱚ ᱟᱹᱨᱩ ᱠᱮᱜᱼᱟ, ᱢᱮᱱᱠᱷᱟᱱ ᱥᱟᱨᱱᱟ ᱫᱷᱚᱨᱚᱢ ᱡᱟᱦᱟᱸ ᱡᱟᱦᱮᱨ ᱜᱟᱲ ᱨᱮᱭᱟᱜ ᱠᱟᱛᱷᱟ ᱜᱩᱨᱩ ᱜᱚᱢᱠᱮ ᱦᱤᱛᱟᱹᱞ ᱨᱮ ᱞᱟᱹᱭ ᱠᱮᱜᱼᱟᱭ, ᱮᱛᱚᱦᱚᱵ ᱫᱤᱱ ᱡᱚᱦᱚᱜ ᱜᱩᱨᱩ ᱜᱚᱢᱠᱮ ᱵᱩᱦᱤ ᱚᱞ ᱞᱮᱜᱼᱟᱭ ᱥᱟᱨᱱᱟ ᱫᱷᱚᱨᱚᱢ ᱦᱤᱛᱟᱹᱞᱟᱹᱭ, ᱚᱱᱟ ᱨᱮᱭᱟᱜ ᱢᱤᱫᱴᱟᱝ ᱠᱟᱛᱷᱟ ᱞᱤᱧ ᱞᱟᱹᱭ ᱟᱯᱮ ᱠᱟᱱᱟ, ᱚᱱᱟ ᱨᱮ ᱪᱮᱫ ᱚᱞ ᱞᱮᱜᱼᱟ ᱡᱚᱛᱚ ᱦᱚᱲ ᱵᱚᱱ ᱟᱸᱡᱚᱢᱟ᱾ ᱟᱢᱟᱜ ᱚᱢ ᱛᱮᱜᱮ ᱦᱚᱨ ᱫᱚ ᱥᱟᱨ ᱛᱮ ᱥᱟᱹᱜᱩᱱ ᱮᱱᱟ, ᱥᱟᱨᱱᱟ ᱫᱷᱚᱨᱚᱢ ᱢᱮᱱᱛᱮ ᱟᱫᱚ ᱚᱱᱟᱢ ᱛᱤᱸᱜᱩ ᱠᱮᱫ᱾ ᱞᱟᱥᱟᱲᱦᱮᱫ ᱜᱮ ᱥᱟᱨᱱᱟ ᱫᱷᱚᱨᱚᱢ ᱡᱟᱦᱮᱨ ᱩᱢᱩᱞ ᱨᱮ ᱯᱤᱞᱪᱩ ᱛᱤᱠᱤᱱ ᱱᱤᱨᱟᱹᱭ ᱛᱮᱠᱤᱱ ᱫᱮᱥ ᱫᱤᱥᱚᱢ ᱠᱮᱫ᱾ ᱮᱱᱠᱷᱟᱱ ᱱᱚᱣᱟ ᱠᱟᱛᱷᱟ ᱡᱚᱠᱷᱚᱱ ᱜᱩᱨᱩ ᱜᱚᱢᱠᱮ ᱚᱞ ᱠᱮᱜᱼᱟᱭ, ᱱᱤᱛᱚᱜ ᱵᱷᱳᱨ ᱟᱹᱰᱤ ᱢᱟᱨᱟᱝ ᱢᱟᱨᱟᱝ ᱜᱩᱨᱩ ᱠᱚ ᱚᱰᱚᱠ ᱟᱠᱟᱱᱟ, ᱡᱟᱦᱟᱸ ᱪᱮᱠᱚ ᱢᱮᱱᱮᱜᱼᱟ, ᱚᱠᱟ ᱵᱩᱦᱤ ᱨᱮ ᱥᱟᱨᱱᱟ ᱫᱷᱚᱨᱚᱢ ᱨᱮᱱᱟᱜ ᱠᱟᱛᱷᱟ ᱚᱞ ᱟᱠᱟᱱᱟ? ᱮᱱᱠᱷᱟᱱ ᱥᱟᱨᱱᱟ ᱫᱷᱚᱨᱚᱢ ᱨᱮᱱᱟᱜ ᱠᱟᱛᱷᱟ ᱜᱩᱨᱩ ᱜᱚᱢᱠᱮ ᱡᱩᱫᱤ ᱚᱞ ᱠᱮᱜᱼᱟᱭ, ᱛᱮᱦᱮᱧ ᱡᱟᱦᱟᱸ ᱜᱮ ᱟᱥᱮᱠᱟ ᱵᱚ ᱢᱮᱱᱮᱜᱼᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱫᱚ ᱩᱲᱤᱥᱥᱟ ᱨᱮᱦᱚᱸ ᱪᱟᱞᱟᱜ ᱠᱟᱱᱟ, ᱟᱨ ᱵᱮᱝᱜᱚᱞ ᱨᱮᱦᱚᱸ ᱪᱟᱞᱟᱜ ᱠᱟᱱᱟ, ᱡᱷᱟᱲᱠᱷᱚᱸᱰ ᱨᱮᱦᱚᱸ ᱪᱟᱞᱟᱜ ᱠᱟᱱᱟ, ᱟᱥᱟᱢ ᱨᱮᱦᱚᱸ ᱪᱟᱞᱟᱜ ᱠᱟᱱᱟ᱾ ᱢᱮᱱᱠᱷᱟᱱ ᱱᱩᱠᱩ ᱦᱚᱲᱟᱜ ᱴᱷᱟᱹᱣᱠᱟᱹ ᱵᱟᱹᱪᱩᱜᱼᱟ ᱡᱮ ᱜᱩᱨᱩ ᱜᱚᱢᱠᱮ ᱫᱚ ᱥᱟᱨᱱᱟ ᱫᱷᱚᱨᱚᱢ ᱚᱞ ᱞᱮᱜᱼᱟ ᱢᱮᱱᱛᱮ᱾ ᱟᱨ ᱡᱟᱦᱟᱸ ᱦᱤᱛᱟᱹᱞ ᱠᱟᱛᱷᱟ ᱨᱟᱠᱟᱵ ᱠᱟᱱᱟ, ᱦᱤᱛᱟᱹᱞ ᱫᱚ ᱱᱟᱦᱟᱜ ᱚᱠᱚᱭ ᱦᱚᱸ ᱢᱟᱱᱟᱣ ᱵᱟᱛᱟᱣ ᱫᱚ ᱵᱟᱹᱱᱩᱜᱼᱟ᱾ ᱟᱨᱦᱚᱸ ᱱᱤᱡᱮ ᱛᱮ ᱟᱨᱦᱚᱸ ᱢᱤᱫᱴᱟᱝ ᱜᱩᱨᱩ ᱵᱚ ᱵᱮᱱᱟᱣ ᱟᱠᱟᱱ ᱛᱮ ᱡᱟᱦᱟᱸ ᱤᱫᱤ ᱠᱟᱛᱮ ᱟᱨᱦᱚᱸ ᱵᱚ ᱵᱮᱱᱟᱣᱮᱜᱼᱟ᱾ ᱟᱨ ᱛᱮᱦᱮᱧ ᱡᱟᱦᱟᱸ ᱞᱮᱠᱟ ᱥᱚᱨᱠᱟᱨᱮ ᱢᱮᱱᱮᱜᱼᱟ, ᱵᱷᱳᱴ ᱠᱷᱟᱹᱛᱤᱨ ᱛᱮ ᱚᱠᱟ ᱥᱮᱫ ᱚᱠᱟ ᱥᱮᱫ ᱦᱚᱲ ᱠᱚ ᱪᱟᱞᱟᱜ ᱠᱟᱱᱟ, ᱛᱤᱱᱟᱹᱜ ᱜᱟᱱ ᱦᱚᱲ ᱱᱮᱛᱟᱜ ᱞᱟᱹᱜᱤᱫ ᱛᱮ, ᱡᱟᱦᱟᱸ ᱞᱮᱠᱟᱱᱟᱜ ᱛᱮᱦᱮᱧᱟᱜ ᱠᱟᱛᱷᱟ ᱞᱤᱧ ᱢᱮᱱᱟ, ᱱᱚᱣᱟ ᱡᱷᱟᱲᱠᱷᱚᱸᱰ, ᱱᱚᱣᱟ ᱵᱮᱝᱜᱚᱞ ᱨᱮᱜᱮ ᱛᱮᱦᱮᱧ ᱡᱟᱦᱟᱸᱭ ᱱᱤᱛᱭᱟᱱᱚᱱᱫᱚ ᱦᱮᱢᱵᱨᱚᱢᱮ ᱛᱟᱦᱮᱸ ᱠᱟᱱᱟ, ᱩᱱᱤ ᱦᱚᱸ ᱟᱡ ᱫᱚ ᱩᱲᱤᱥᱥᱟᱭ ᱪᱟᱞᱟᱣ ᱞᱮᱱᱠᱷᱟᱱ ᱥᱟᱨᱱᱟ ᱫᱷᱚᱨᱚᱢ ᱨᱮᱱᱟᱜ ᱠᱟᱛᱷᱟᱭ ᱨᱚᱲᱮᱫ ᱛᱟᱦᱮᱸᱫ᱾ ᱟᱨ ᱚᱱᱟ ᱨᱮᱭᱟᱜ ᱟᱡ ᱡᱟᱦᱟᱸ ᱛᱤᱱ ᱡᱚᱦᱚᱜ ᱥᱟᱨᱱᱟ ᱫᱷᱚᱨᱚᱢ ᱨᱮᱱᱟᱜ ᱠᱟᱛᱷᱟ ᱟᱥᱮᱠᱟ ᱤᱫᱤ ᱠᱟᱛᱮ ᱨᱚᱲ ᱠᱮᱜᱼᱟᱭ, ᱚᱸᱰᱮᱱᱟᱜ ᱡᱟᱦᱟᱸ ᱩᱲᱤᱥᱥᱟ ᱨᱮ ᱡᱟᱦᱟᱸ ᱛᱤᱱᱟᱹᱜ ᱜᱮ ᱯᱨᱳᱜᱨᱟᱢ ᱪᱟᱞᱟᱜ, ᱚᱸᱰᱮ ᱨᱚᱲ ᱠᱮᱜᱼᱟᱭ᱾ ᱢᱮᱱᱠᱷᱟᱱ ᱱᱚᱰᱮ ᱫᱚ ᱟᱡ ᱢᱤᱫᱴᱟᱝ ᱵᱷᱳᱴ ᱠᱷᱟᱹᱛᱤᱨ ᱛᱮ, ᱟᱡ ᱫᱟᱲᱮ ᱠᱷᱟᱹᱛᱤᱨ ᱛᱮ ᱱᱚᱰᱮᱱ ᱦᱚᱲ ᱫᱚ ᱠᱚᱠᱞᱚᱭ ᱵᱮᱱᱟᱣ ᱠᱮᱫ ᱠᱚᱣᱟ, ᱱᱚᱰᱮᱱ ᱦᱚᱲ ᱫᱚ ᱵᱚᱠᱟᱭ ᱵᱮᱱᱟᱣ ᱠᱮᱫ ᱠᱚᱣᱟ, ᱞᱮᱞᱦᱟ ᱠᱮᱫ ᱠᱚᱣᱟᱭ᱾ ᱚᱱᱠᱟ ᱠᱟᱛᱮ ᱟᱡ ᱫᱚ ᱥᱟᱹᱨᱤ ᱫᱷᱚᱨᱚᱢᱮ ᱵᱮᱱᱟᱣ ᱠᱮᱜᱼᱟ, ᱢᱮᱱᱠᱷᱟᱱ ᱥᱟᱹᱨᱤ ᱫᱷᱚᱨᱚᱢ ᱵᱟᱭ ᱛᱟᱦᱮᱱᱟ᱾ ᱱᱚᱣᱟ ᱨᱮᱭᱟᱜ ᱯᱨᱚᱢᱟᱬ ᱞᱤᱧ ᱮᱢᱟ ᱯᱮᱭᱟ, ᱱᱚᱣᱟ ᱫᱚ ᱜᱩᱨᱩ ᱜᱚᱢᱠᱮ ᱢᱮᱱ ᱟᱠᱟᱫ, ᱤᱧᱟᱹᱜ ᱠᱟᱛᱷᱟ ᱫᱚ ᱵᱟᱹᱧ ᱞᱟᱹᱭᱟ ᱤᱧ ᱫᱚ᱾ ᱛᱮᱦᱮᱧ ᱵᱷᱟᱨᱚᱛ ᱡᱟᱠᱟᱛ ᱥᱟᱨᱱᱟ ᱫᱷᱚᱨᱚᱢ ᱜᱮ ᱚᱱᱠᱟᱱ ᱟᱠᱷᱲᱟ ᱢᱮᱱᱟᱜᱼᱟ, ᱡᱟᱦᱟᱸ ᱨᱮ ᱪᱮᱞᱮᱧᱡᱽ ᱠᱟᱛᱮ ᱨᱚᱲ ᱫᱟᱲᱮᱭᱟᱜᱼᱟᱭ᱾ ᱛᱮᱦᱮᱧ ᱥᱟᱨᱱᱟ ᱫᱷᱚᱨᱚᱢ ᱨᱮᱭᱟᱜ ᱠᱟᱛᱷᱟ ᱚᱠᱚᱭ ᱵᱟᱠᱚ ᱨᱚᱲ ᱫᱟᱲᱮᱭᱟᱜᱼᱟ᱾ ᱱᱤᱛᱚᱜ ᱵᱷᱳᱨ ᱚᱠᱚᱭ ᱵᱟᱠᱚ ᱨᱚᱲ ᱫᱟᱲᱮᱭᱟᱜ ᱠᱟᱱᱟ, ᱢᱮᱱᱠᱷᱟᱱ ᱱᱩᱭ ᱫᱚᱭ ᱨᱚᱲᱟ᱾ ᱪᱮᱫᱟᱜ? ᱚᱱᱟ ᱞᱟᱹᱜᱤᱫ ᱛᱮ ᱜᱩᱨᱩ ᱜᱚᱢᱠᱮᱭᱟᱜ ᱟᱡᱟᱜ ᱛᱷᱩᱢ ᱢᱮᱱᱟᱜᱼᱟ᱾ ᱡᱚᱠᱷᱚᱱ ᱱᱚᱰᱮ ᱵᱮᱛᱠᱩᱸᱫᱽᱨᱤ ᱰᱷᱮᱨ 1977 ᱥᱟᱞ ᱨᱮ ᱠᱟᱛᱷᱟ ᱥᱟᱹᱨᱤᱭᱮᱱᱟ, ᱚᱱᱟ ᱠᱟᱛᱷᱟ ᱨᱮ ᱡᱟᱦᱟᱸ ᱛᱤᱱᱟᱹᱜ ᱜᱮ ᱵᱤᱦᱟᱨ, ᱵᱮᱝᱜᱚᱞ, ᱩᱲᱤᱥᱥᱟ, ᱟᱥᱟᱢ ᱨᱮᱱ ᱡᱚᱛᱚ ᱦᱚᱲ ᱜᱮ ᱢᱟᱨᱟᱝ ᱢᱟᱨᱟᱝ ᱦᱚᱲ ᱠᱚ ᱦᱮᱡ ᱞᱮᱱᱟ, ᱠᱷᱟᱹᱞᱤ ᱜᱩᱨᱩ ᱜᱚᱢᱠᱮ ᱥᱩᱢᱩᱝ ᱫᱚ ᱵᱟᱝᱟ᱾ ᱱᱤᱛᱚᱜ ᱡᱟᱦᱟᱸᱭ ᱥᱤᱵᱩ ᱥᱚᱨᱮᱱ ᱡᱤᱣᱤᱫ ᱜᱮ ᱢᱮᱱᱟᱭᱟ, ᱩᱱᱤ ᱞᱮᱠᱟᱱ ᱦᱚᱲ ᱦᱮᱡ ᱠᱟᱛᱮ ᱢᱟᱨᱟᱝ ᱯᱮᱲᱟ ᱟᱨ ᱱᱩᱭ ᱦᱚᱸ ᱢᱟᱹᱱᱟᱱ ᱯᱮᱲᱟ ᱠᱟᱛᱮ ᱛᱮᱦᱮᱧ ᱜᱩᱨᱩ ᱜᱚᱢᱠᱮ ᱛᱩᱞᱩᱡ ᱛᱮ ᱫᱤᱥᱚᱢ ᱦᱚᱲ ᱛᱮ ᱟᱨ ᱯᱩᱱᱭᱟᱹ ᱟᱥᱮᱠᱟ ᱩᱱ ᱡᱚᱦᱚᱜ ᱛᱟᱦᱮᱸ ᱠᱟᱱᱟ, ᱚᱱᱟ ᱟᱥᱮᱠᱟ ᱤᱫᱤ ᱠᱟᱛᱮ ᱠᱟᱛᱷᱟ ᱠᱚ ᱥᱟᱹᱨᱤ ᱠᱮᱜᱼᱟ, ᱚᱠᱟ ᱠᱟᱛᱷᱟ ᱛᱮ ᱱᱚᱣᱟ ᱡᱟᱹᱛᱤ ᱵᱟᱧᱪᱟᱣᱜᱼᱟ ᱟᱨ ᱚᱠᱟ ᱠᱟᱛᱷᱟ ᱛᱮ ᱥᱚᱨᱠᱟᱨᱮ ᱦᱤᱞᱟᱹᱜᱼᱟ, ᱚᱱᱟ ᱫᱚ ᱦᱩᱭᱩᱜ ᱠᱟᱱᱟ ᱢᱤᱫ ᱫᱤᱱ ᱛᱮ ᱯᱟᱨᱟᱵᱽ ᱯᱩᱱᱟᱹᱭᱚᱜ ᱯᱮ᱾ ᱡᱟᱦᱟᱸ ᱦᱤᱞᱳᱜ ᱱᱚᱣᱟ ᱡᱟᱹᱛᱤ ᱨᱮᱱ ᱦᱚᱲ ᱢᱤᱫ ᱫᱤᱱ ᱛᱮᱠᱚ ᱯᱟᱨᱟᱵᱽ ᱯᱩᱱᱟᱹᱭᱚᱜᱼᱟ, ᱤᱱᱟᱹ ᱦᱤᱞᱳᱜ ᱢᱳᱫᱤ ᱫᱚ ᱪᱤᱞᱤ ᱠᱟᱱᱟᱭ? ᱢᱳᱫᱤ ᱫᱚ RSS ᱠᱟᱱᱟᱭ, ᱵᱟᱠᱷᱟᱱ BJP ᱠᱟᱱᱟᱭ, ᱟᱨ ᱚᱢᱤᱛ ᱥᱟᱦ ᱫᱚ RSS ᱠᱟᱱᱟᱭ, BJP ᱠᱟᱱᱟᱭ᱾ ᱩᱱᱤ ᱴᱷᱮᱱ ᱥᱟᱨᱱᱟ ᱫᱷᱚᱨᱚᱢ ᱢᱮᱱᱟᱜᱼᱟ? ᱱᱤᱛᱚᱜ ᱵᱟᱵᱚᱱ ᱞᱟᱡᱟᱜ ᱠᱟᱱᱟ, ᱩᱱᱤ ᱴᱷᱮᱱ ᱪᱟᱞᱟᱣ ᱠᱟᱛᱮ ᱵᱚ ᱢᱮᱱᱮᱫᱼᱟ, "ᱥᱟᱨᱱᱟ ᱫᱷᱚᱨᱚᱢ ᱮᱢᱟ ᱞᱮᱯᱮ᱾" ᱥᱟᱨᱱᱟ ᱫᱷᱚᱨᱚᱢ ᱫᱚ ᱟᱢ ᱴᱷᱮᱱ ᱢᱮᱱᱟᱜᱼᱟ, ᱟᱢ ᱵᱟᱛᱟᱣ ᱢᱮ᱾ ᱡᱟᱦᱟᱸ ᱦᱤᱞᱳᱜ ᱢᱤᱫ ᱫᱤᱱ ᱛᱮᱢ ᱵᱚᱸᱜᱟ ᱵᱩᱨᱩᱜᱼᱟ, ᱡᱟᱦᱟᱸ ᱦᱤᱞᱳᱜ ᱟᱢᱮᱢ ᱵᱟᱛᱟᱣᱟ, ᱤᱱᱟᱹ ᱦᱤᱞᱳᱜ ᱥᱚᱨᱠᱟᱨ ᱟᱡ ᱛᱮ ᱦᱤᱞᱟᱹᱜᱼᱟᱭ᱾ ᱢᱮᱱᱠᱷᱟᱱ ᱚᱠᱚᱭ ᱵᱟᱛᱟᱣᱟ? ᱢᱟᱨᱟᱝ ᱢᱟᱨᱟᱝ ᱢᱟᱦᱟᱞ ᱢᱮᱱᱟᱜᱼᱟ, ᱢᱟᱨᱟᱝ ᱢᱟᱨᱟᱝ ᱢᱟᱰᱣᱟ ᱢᱮᱱᱟᱜᱼᱟ, ᱟᱨ ᱢᱟᱨᱟᱝ ᱢᱟᱨᱟᱝ ᱨᱟᱡᱽ ᱟᱠᱷᱲᱟ ᱢᱮᱱᱟᱜᱼᱟ᱾ ᱱᱤᱛᱚᱜ ᱨᱟᱡᱽ ᱟᱠᱷᱲᱟ ᱛᱮ ᱯᱮᱨᱮᱡ ᱟᱠᱟᱱᱟ᱾ ᱱᱚᱣᱟ ᱨᱟᱡᱽ ᱟᱠᱷᱲᱟ ᱠᱷᱟᱹᱛᱤᱨ ᱛᱮ ᱟᱵᱚ ᱦᱚᱲ ᱵᱚ ᱢᱮᱱᱮᱫᱼᱟ, ᱨᱟᱡᱽᱱᱤᱛᱤ ᱵᱟᱠᱷᱟᱱ ᱥᱚᱨᱠᱟᱨ ᱵᱟᱭ ᱪᱟᱞᱟᱜᱼᱟ, ᱡᱮ ᱱᱚᱣᱟ ᱡᱟᱹᱛᱤ ᱵᱟᱭ ᱵᱟᱧᱪᱟᱣᱜᱼᱟ᱾ ᱟᱨᱮ, ᱥᱚᱨᱠᱟᱨ ᱫᱚ ᱥᱚᱨᱠᱟᱨ ᱠᱟᱱᱟ, ᱟᱢ ᱫᱚᱢ ᱟᱢ ᱠᱟᱱᱟ᱾ ᱵᱷᱟᱨᱚᱛ ᱥᱚᱝᱵᱤᱫᱷᱟᱱ ᱨᱮᱭᱟᱜ ᱡᱚᱛᱚᱣᱟᱜ ᱮᱢ ᱟᱠᱟᱫ ᱵᱚᱱᱟ᱾ ᱟᱵᱚᱣᱟᱜ ᱟᱨᱴᱤᱠᱟᱞ ᱨᱮ ᱢᱮᱱᱟᱜᱼᱟ, ᱵᱷᱟᱨᱚᱛ ᱥᱚᱝᱵᱤᱫᱷᱟᱱ ᱨᱮᱱᱟᱜ ᱥᱚᱝᱵᱤᱫᱷᱟᱱ ᱵᱳᱭ ᱯᱟᱲᱦᱟᱣ ᱯᱮ, ᱟᱨᱴᱤᱠᱟᱞ 12 ᱨᱮ ᱢᱮᱱ ᱟᱠᱟᱫᱼᱟᱭ ᱟᱨ 13 ᱨᱮ ᱢᱮᱱ ᱟᱠᱟᱫᱼᱟᱭ, ᱟᱢᱟᱜ ᱵᱮᱵᱚᱥᱛᱷᱟ ᱫᱚ ᱟᱢ ᱛᱮᱢ ᱵᱟᱧᱪᱟᱣ ᱫᱚᱦᱚᱭᱟ᱾ ᱛᱮᱦᱮᱧ ᱟᱵᱚ ᱵᱚ ᱢᱮᱱᱮᱜᱼᱟ, ᱛᱮᱦᱮᱧ ᱱᱚᱣᱟ ᱵᱷᱟᱨᱚᱛ ᱡᱟᱠᱟᱛ ᱥᱟᱨᱱᱟ ᱫᱷᱚᱨᱚᱢ ᱡᱟᱦᱟᱸ ᱜᱮ ᱚᱞ ᱟᱠᱟᱱᱟ, ᱱᱚᱣᱟ ᱨᱮᱡᱤᱥᱴᱨᱮᱥᱚᱱ 1860 ᱨᱮᱭᱟᱜ ᱟᱹᱭᱤᱱ ᱛᱮ ᱚᱞ ᱟᱠᱟᱱᱟ, ᱵᱨᱤᱴᱤᱥ ᱥᱚᱨᱠᱟᱨᱮ ᱵᱮᱱᱟᱣ ᱦᱚᱴᱚ ᱞᱮᱫᱼᱟ᱾ ᱢᱮᱱᱠᱷᱟᱱ ᱥᱟᱨᱱᱟ ᱫᱷᱚᱨᱚᱢ ᱵᱚ ᱯᱨᱚᱪᱟᱨᱮᱫ, ᱚᱠᱚᱭ ᱥᱚᱨᱠᱟᱨ ᱵᱮᱱᱟᱣᱮᱫ ᱵᱚᱱ ᱛᱮ? ᱮᱱᱠᱷᱟᱱ ᱥᱟᱨᱱᱟ ᱫᱷᱚᱨᱚᱢ ᱡᱚᱠᱷᱚᱱ ᱟᱵᱚ ᱵᱟᱧᱪᱟᱣ, ᱟᱵᱚ ᱵᱚ ᱯᱨᱚᱪᱟᱨ ᱫᱟᱲᱮᱭᱟᱜ ᱠᱟᱱᱟ ᱱᱚᱣᱟ ᱚᱞ ᱛᱮ, ᱚᱠᱚᱭ ᱥᱚᱨᱠᱟᱨ ᱢᱟᱱᱟᱭᱮᱫ ᱵᱚᱱᱟ ᱡᱮ ᱟᱯᱮ ᱥᱟᱨᱱᱟ ᱫᱷᱚᱨᱚᱢ ᱵᱟᱯᱮ ᱧᱟᱢᱟ ᱪᱮ ᱟᱨ ᱥᱟᱨᱱᱟ ᱫᱷᱚᱨᱚᱢ ᱵᱟᱯᱮ ᱫᱟᱲᱮᱭᱟᱜᱼᱟ? ᱢᱮᱱᱠᱷᱟᱱ ᱡᱚᱛᱚᱣᱟᱜ ᱢᱮᱱᱟᱜᱼᱟ, ᱢᱮᱱᱠᱷᱟᱱ ᱟᱵᱚ ᱵᱟᱵᱚ ᱯᱚᱴᱟᱜ ᱠᱟᱱᱟ, ᱟᱵᱚ ᱵᱟᱵᱚ ᱵᱩᱡᱷᱟᱹᱜ ᱠᱟᱱᱟ, ᱟᱵᱚ ᱛᱮᱵᱚ ᱚᱱᱠᱟᱜ ᱠᱟᱱᱟ᱾ ᱚᱱᱟᱛᱮ ᱱᱚᱣᱟ ᱠᱟᱛᱷᱟ ᱞᱤᱧ ᱢᱮᱱ ᱠᱟᱜ ᱠᱟᱱᱟ, ᱵᱮᱛᱠᱩᱸᱫᱽᱨᱤ ᱰᱟᱹᱦᱤ ᱨᱮ ᱛᱤᱱ ᱡᱚᱦᱚᱜ ᱵᱚᱸᱜᱟ ᱵᱩᱨᱩ ᱦᱩᱭᱮᱱᱟ, ᱚᱱᱟ ᱞᱟᱦᱟᱨᱮ ᱜᱩᱨᱩ ᱜᱚᱢᱠᱮ ᱫᱚ ᱵᱟᱲᱟᱭ ᱞᱮᱫ ᱜᱮᱭᱟ, ᱵᱚᱸᱜᱟ ᱵᱟᱠᱷᱟᱱ ᱫᱚ ᱚᱠᱟᱨᱮ ᱪᱮᱫ ᱠᱟᱹᱢᱤ ᱵᱟᱭ ᱦᱩᱭᱩᱜᱼᱟ᱾ ᱡᱚᱛᱚᱣᱟᱜ ᱠᱟᱹᱢᱤ ᱨᱮ ᱵᱚᱸᱜᱟ ᱵᱩᱨᱩ ᱠᱟᱛᱮ ᱠᱟᱹᱢᱤᱭᱟᱭ ᱜᱩᱨᱩ ᱜᱚᱢᱠᱮ ᱫᱚ᱾ ᱵᱮᱛᱠᱩᱸᱫᱽᱨᱤ ᱰᱟᱹᱦᱤ ᱨᱮ ᱡᱚᱠᱷᱚᱱ ᱵᱮᱝᱜᱚᱞ ᱥᱚᱨᱠᱟᱨᱮ ᱵᱟᱛᱟᱣ ᱦᱚᱪᱚᱭᱟ ᱟᱨ ᱵᱮᱝᱜᱚᱞ ᱥᱚᱨᱠᱟᱨᱟᱜ ᱠᱟᱹᱢᱤ ᱪᱟᱞᱟᱜᱼᱟ, ᱚᱱᱟ ᱠᱷᱟᱹᱛᱤᱨ ᱛᱮ ᱵᱮᱛᱠᱩᱸᱫᱽᱨᱤ ᱰᱟᱹᱦᱤ ᱨᱮ 1977 ᱢᱟᱲᱟᱝ ᱨᱮ ᱵᱚᱸᱜᱟ ᱵᱩᱨᱩ ᱴᱷᱮᱱᱮ ᱨᱚᱲ ᱞᱮᱫᱼᱟ᱾ ᱡᱚᱠᱷᱚᱱ ᱚᱱᱟ ᱠᱟᱛᱷᱟ ᱥᱟᱹᱨᱤᱭᱮᱱᱟ ᱡᱮ ᱵᱟᱝᱟ, ᱯᱟᱨᱟᱵᱽ ᱯᱩᱱᱟᱹᱭ ᱠᱚ ᱴᱷᱟᱹᱣᱠᱟᱹᱭᱮᱱᱟ, ᱡᱚᱛᱚᱣᱟᱜ ᱱᱟᱯᱟᱭᱮᱱᱟ, ᱚᱱᱟ ᱨᱮᱭᱟᱜ ᱜᱮᱡᱮᱴ ᱠᱚ ᱵᱮᱱᱟᱣᱮᱱᱟ, ᱚᱱᱟ ᱨᱮ ᱡᱚᱛᱚ ᱫᱤᱥᱚᱢ ᱨᱤᱱ ᱦᱚᱲ ᱠᱚ ᱚᱞ ᱠᱮᱜᱼᱟ, ᱥᱩᱦᱤ ᱠᱮᱜᱼᱟ ᱠᱚ, ᱩᱱᱠᱩᱣᱟᱜ ᱱᱤᱛᱚᱜ ᱯᱨᱚᱢᱟᱬ ᱢᱮᱱᱟᱜᱼᱟ᱾ ᱱᱚᱣᱟ ᱦᱩᱭᱮᱱ ᱛᱟᱭᱚᱢ, ᱠᱤᱪᱷᱩ ᱫᱤᱱ ᱛᱟᱭᱚᱢ, ᱜᱩᱨᱩ ᱜᱚᱢᱠᱮ ᱢᱮᱱ ᱠᱮᱜᱼᱟᱭ, ᱟᱵᱚᱨᱮᱱ ᱵᱚᱸᱜᱟ ᱵᱩᱨᱩ ᱠᱚ ᱛᱤᱸᱜᱩ ᱞᱟᱹᱜᱤᱫ ᱛᱮ ᱫᱮᱞᱟ ᱵᱚᱱ ᱚᱱᱟ ᱵᱮᱛᱠᱩᱸᱫᱽᱨᱤ ᱰᱟᱹᱦᱤ ᱵᱚ ᱪᱟᱞᱟᱜᱼᱟ᱾ ᱚᱱᱟ ᱵᱮᱛᱠᱩᱸᱫᱽᱨᱤ ᱰᱟᱹᱦᱤ ᱨᱮᱜᱮ ᱛᱮᱦᱮᱧ ᱟᱵᱚ ᱵᱚᱸᱜᱟ ᱵᱩᱨᱩ ᱠᱚᱵᱚ ᱯᱮᱨᱮᱡ ᱩᱢᱟᱹᱲ ᱠᱚᱣᱟ᱾ ᱩᱱ ᱡᱚᱦᱚᱜ ᱵᱷᱮᱲᱟ ᱠᱚ, ᱯᱳᱭᱞᱳ ᱛᱮ ᱵᱷᱮᱲᱟ ᱠᱚ ᱵᱚᱸᱜᱟ ᱠᱮᱫᱮᱭᱟ᱾ ᱱᱚᱣᱟ ᱫᱚ ᱟᱯᱮ ᱜᱩᱨᱩ ᱜᱚᱢᱠᱮ ᱛᱟᱠᱚ ᱚᱲᱟᱜ ᱨᱮᱱ ᱡᱟᱦᱟᱸᱭ ᱜᱮᱯᱮ ᱠᱩᱞᱤ ᱠᱚᱣᱟ, ᱚᱱᱟ ᱨᱮᱭᱟᱜ ᱠᱟᱛᱷᱟ ᱠᱚ ᱞᱟᱹᱭ ᱟᱯᱮᱭᱟ᱾ ᱢᱮᱱᱠᱷᱟᱱ ᱡᱚᱠᱷᱚᱱ ᱚᱸᱰᱮᱱᱤᱡ ᱱᱟᱭᱠᱮ ᱵᱚᱸᱜᱟ ᱠᱮᱫᱮᱭᱟᱭ, ᱠᱷᱚᱸᱰ ᱠᱟᱛᱮ ᱡᱚᱠᱷᱚᱱ ᱵᱚᱸᱜᱟ ᱟᱹᱛᱤᱧ ᱠᱟᱛᱮ ᱵᱷᱮᱲᱟ ᱠᱚ ᱟᱹᱛᱤᱧ ᱠᱮᱫᱮᱭᱟ, ᱟᱹᱛᱤᱧ ᱠᱟᱛᱮ ᱡᱚᱠᱷᱚᱱ ᱛᱤᱱ ᱡᱚᱦᱚᱜ ᱢᱟᱜ ᱛᱚᱯᱟᱜ ᱠᱟᱛᱮ ᱵᱚᱦᱚᱜ ᱠᱚ ᱫᱚᱦᱚ ᱠᱮᱜᱼᱟ, ᱩᱱ ᱡᱚᱦᱚᱜ ᱱᱚᱝᱠᱟ ᱦᱚᱲ ᱠᱚ ᱨᱩᱢ ᱮᱱᱟ᱾ ᱟᱨ ᱡᱚᱛᱚ ᱚᱱᱟ ᱡᱟᱦᱟᱸ ᱛᱤᱱᱟᱹᱜ ᱜᱮ ᱵᱚᱦᱚᱜ ᱠᱚ ᱨᱮᱯᱮᱡ ᱮᱱᱟ ᱟᱨ ᱜᱩᱞ ᱠᱚ ᱦᱟᱱᱛᱮ ᱱᱟᱛᱮ ᱠᱚ ᱟᱹᱛᱠᱤᱨ ᱠᱮᱜᱼᱟ, ᱡᱟᱦᱟᱸ ᱛᱤᱱᱟᱹᱜ ᱜᱮ ᱵᱚᱸᱜᱟ ᱠᱚ ᱦᱮᱡ ᱮᱱᱟ᱾ ᱢᱮᱱᱠᱷᱟᱱ ᱜᱩᱨᱩ ᱜᱚᱢᱠᱮ ᱩᱱ ᱡᱚᱦᱚᱜ ᱮ ᱛᱟᱦᱮᱸ ᱠᱟᱱᱟ, ᱫᱩᱲᱩᱵ ᱛᱷᱤᱨ ᱟᱠᱟᱱᱟᱭ᱾ ᱟᱫᱚ ᱠᱤᱪᱷᱩ ᱜᱷᱟᱹᱲᱤᱡ ᱦᱩᱭᱱᱟ, ᱩᱱᱠᱩ ᱡᱟᱦᱟᱸ ᱛᱤᱱᱟᱹᱜ ᱜᱮ ᱵᱚᱸᱜᱟ ᱠᱚ ᱦᱮᱡ ᱞᱮᱱᱟ, ᱡᱚᱛᱚᱣᱟᱜ ᱡᱚᱠᱷᱚᱱ ᱠᱚ ᱨᱮᱯᱮᱡ ᱮᱱᱟ, ᱨᱮᱯᱮᱡ ᱮᱱᱟ ᱠᱚ, ᱟᱫᱚ ᱟᱨᱦᱚᱸ ᱟᱹᱜᱩ ᱠᱟᱛᱮ ᱠᱚ ᱫᱚᱦᱚ ᱠᱟᱫᱟ᱾ ᱡᱚᱠᱷᱚᱱ ᱠᱚ ᱫᱚᱦᱚ ᱠᱟᱫᱟ, ᱩᱱ ᱡᱚᱦᱚᱜ ᱜᱩᱨᱩ ᱜᱚᱢᱠᱮ ᱠᱚ ᱠᱩᱞᱤ ᱠᱮᱫᱮᱭᱟ, ᱱᱚᱣᱟ ᱫᱚ ᱜᱩᱨᱩ ᱜᱚᱢᱠᱮ, ᱱᱚᱣᱟ ᱨᱮᱭᱟᱜ ᱫᱚ ᱪᱮᱫ ᱵᱷᱮᱫ ᱠᱟᱱᱟ? ᱪᱮᱫ ᱪᱮᱠᱟᱛᱮ ᱱᱚᱣᱟ ᱱᱚᱝᱠᱟ ᱦᱩᱭᱮᱱᱟ? ᱩᱱᱟᱹᱜ ᱵᱚᱸᱜᱟ ᱠᱚ ᱟᱬᱜᱚᱭᱮᱱᱟ, ᱟᱨ ᱩᱱᱟᱹᱜ ᱵᱚᱸᱜᱟ ᱛᱩᱞᱩᱡ ᱛᱮ ᱛᱮᱦᱮᱧ ᱱᱚᱣᱟ ᱠᱚ ᱵᱚᱦᱚᱜ ᱠᱚ ᱡᱚᱛᱚ ᱠᱚ ᱟᱹᱛᱠᱤᱨ ᱠᱮᱜᱼᱟ ᱵᱚᱸᱜᱟ ᱠᱚ᱾ ᱱᱚᱣᱟ ᱫᱚ ᱯᱮ ᱴᱷᱤᱠᱟᱹ ᱠᱮᱜᱼᱟ? ᱱᱚᱣᱟ ᱫᱚ ᱵᱚᱸᱜᱟ ᱵᱩᱨᱩ ᱨᱮᱭᱟᱜ ᱠᱟᱛᱷᱟ, ᱵᱷᱮᱫ ᱨᱮᱭᱟᱜ ᱠᱟᱛᱷᱟ ᱠᱟᱱᱟ᱾ ᱢᱮᱱᱠᱷᱟᱱ ᱱᱚᱣᱟ ᱠᱟᱛᱷᱟᱧ ᱞᱟᱹᱭ ᱦᱚᱴᱚ ᱠᱟᱜ ᱠᱟᱱᱟ, ᱱᱚᱣᱟ ᱫᱤᱥᱚᱢ ᱨᱮ ᱥᱟᱨᱱᱟ ᱫᱷᱚᱨᱚᱢ ᱫᱚ ᱱᱟᱦᱟᱜ ᱵᱟᱛᱟᱣ, ᱚᱱᱟ ᱫᱚ ᱵᱚᱸᱜᱟ ᱵᱩᱨᱩᱣᱟᱜ ᱠᱟᱛᱷᱟ ᱠᱟᱱᱟ᱾ ᱱᱚᱝᱠᱟᱱ ᱚᱠᱛᱚ ᱥᱮᱴᱮᱨᱚᱜᱼᱟ, ᱤᱧ ᱛᱤᱱ ᱡᱚᱦᱚᱜ ᱵᱟᱹᱧ ᱛᱟᱦᱮᱱᱟ᱾ ᱫᱷᱚᱨᱚᱢ ᱤᱫᱤ ᱠᱟᱛᱮ ᱯᱮ ᱱᱮᱭᱟᱣ ᱟᱨ ᱥᱚᱠᱛᱚ ᱯᱮ ᱛᱟᱯᱟᱢᱟ, ᱢᱮᱱᱠᱷᱟᱱ ᱥᱟᱨᱱᱟ ᱫᱷᱚᱨᱚᱢ ᱫᱚ ᱱᱟᱦᱟᱜ ᱦᱤᱡᱩᱜ ᱜᱮᱭᱟ᱾ ᱡᱟᱦᱟᱸ ᱛᱤᱱ ᱡᱚᱦᱚᱜ ᱱᱩᱠᱩ ᱵᱚᱸᱜᱟ ᱠᱚ ᱚᱱᱟ ᱵᱚᱦᱚᱜ ᱠᱚ ᱟᱹᱜᱩ ᱠᱟᱛᱮ ᱠᱚ ᱫᱚᱦᱚ ᱠᱟᱫᱟ ᱚᱱᱟ ᱠᱷᱚᱸᱰ ᱨᱮ, ᱚᱱᱟᱛᱮ ᱢᱮᱛᱟᱫ ᱠᱚᱣᱟᱭ, ᱱᱚᱣᱟ ᱫᱚ ᱱᱟᱦᱟᱜ ᱦᱤᱡᱩᱜ ᱜᱮᱭᱟ ᱟᱨ ᱦᱩᱭᱩᱜ ᱜᱮᱭᱟ, ᱟᱯᱮ ᱪᱷᱩᱴᱟᱹᱣ ᱠᱚᱜ ᱯᱮ᱾ ᱢᱮᱱᱠᱷᱟᱱ ᱱᱤᱛᱚᱜ ᱫᱚ ᱱᱮᱭᱟᱣ ᱪᱟᱞᱟᱜ ᱠᱟᱱᱟ, ᱥᱟᱨᱱᱟ ᱫᱷᱚᱨᱚᱢ, ᱥᱟᱹᱨᱤ ᱫᱷᱚᱨᱚᱢ ᱟᱨ ᱮᱢᱟᱱ ᱮᱢᱟᱱ ᱫᱷᱚᱨᱚᱢ᱾ ᱢᱮᱱᱠᱷᱟᱱ ᱛᱮᱦᱮᱧ ᱵᱮᱝᱜᱚᱞ ᱫᱤᱥᱚᱢ ᱨᱮ ᱦᱮᱡ ᱠᱟᱛᱮ ᱟᱞᱮ ᱞᱮ ᱞᱟᱹᱭᱮᱜᱼᱟ, ᱛᱮᱦᱮᱧ ᱡᱟᱦᱟᱸ ᱛᱤᱱᱟᱹᱜ ᱜᱮ ᱱᱚᱰᱮ ᱢᱟᱹᱡᱷᱤ ᱯᱟᱨᱜᱟᱱᱟ ᱢᱟᱦᱟᱞ ᱠᱚ ᱢᱮᱱᱟᱜ ᱟᱠᱟᱫ ᱵᱚᱱᱟ, ᱡᱟᱦᱟᱸ ᱛᱤᱱᱟᱹᱜ ᱜᱮ ᱱᱚᱣᱟ ᱮᱞᱟᱠᱟ ᱨᱮᱱᱟᱜ ᱟᱵᱚ ᱢᱟᱹᱱᱢᱤ ᱠᱚ ᱢᱮᱱᱟᱜ ᱟᱠᱟᱫ ᱵᱚᱱᱟ, ᱥᱟᱱᱟᱢ ᱠᱚᱜᱮ ᱩᱭᱦᱟᱹᱨ ᱢᱟ, ᱡᱟᱦᱟᱸ ᱛᱤᱱᱟᱹᱜ ᱜᱮᱵᱚ ᱥᱟᱹᱨᱤᱜ ᱠᱟᱱ, ᱚᱱᱟ ᱫᱚ ᱱᱟᱦᱟᱜ ᱜᱩᱱ ᱠᱟᱱᱟ᱾ ᱚᱱᱟ ᱨᱮᱱᱟᱜ ᱠᱟᱛᱷᱟ ᱫᱚ ᱰᱤᱵᱮᱴ ᱨᱮ ᱞᱟᱹᱭ ᱟᱠᱟᱫᱼᱟᱭ ᱟᱵᱚ ᱵᱷᱤᱢᱨᱟᱣ ᱛᱤᱠᱤᱱ ᱠᱤᱱ ᱢᱮᱱ ᱟᱠᱟᱫᱼᱟ, ᱥᱟᱹᱨᱤ ᱫᱚ ᱢᱤᱫᱴᱟᱝ ᱜᱩᱱ ᱠᱟᱱᱟ᱾ ᱚᱱᱟ ᱜᱩᱱ ᱛᱮᱫᱚ, ᱜᱩᱱ ᱫᱚ ᱵᱷᱤᱛᱨᱤ ᱨᱮᱭᱟᱜ ᱠᱟᱛᱷᱟ ᱠᱟᱱᱟ, ᱢᱮᱱᱠᱷᱟᱱ ᱥᱟᱨᱱᱟ ᱫᱷᱚᱨᱚᱢ ᱫᱚ ᱧᱮᱞᱚᱜ ᱨᱮᱭᱟᱜ ᱠᱟᱛᱷᱟ ᱠᱟᱱᱟ᱾ ᱚᱱᱟᱨᱮ ᱟᱨᱦᱚᱸ ᱪᱮᱫ ᱮ ᱢᱮᱱ ᱠᱮᱜᱼᱟ? ᱟᱢᱟᱜ ᱫᱟᱭᱟ ᱫᱩᱞᱟᱹᱲ ᱪᱮᱛᱟᱱ ᱫᱤᱱ ᱫᱚ ᱯᱟᱨᱚᱢᱮᱱ, ᱯᱤᱞᱪᱩ ᱛᱤᱠᱤᱱ ᱦᱚᱸ ᱟᱫᱚ ᱠᱤᱱ ᱫᱚᱦᱚ ᱧᱟᱢᱟ᱾ ᱚᱱᱟᱛᱮ ᱱᱟᱦᱟᱜ ᱟᱵᱚ ᱫᱚ ᱥᱟᱨᱱᱟ ᱫᱷᱚᱨᱚᱢ ᱨᱮᱱᱟᱜ ᱠᱟᱛᱷᱟ ᱡᱟᱦᱟᱸ ᱵᱚ ᱪᱟᱨᱪᱟᱭᱮᱫᱼᱟ, ᱥᱟᱨᱱᱟ ᱫᱷᱚᱨᱚᱢ ᱨᱮᱱᱟᱜ ᱠᱟᱛᱷᱟ ᱜᱩᱨᱩ ᱜᱚᱢᱠᱮ ᱴᱷᱟᱹᱣᱠᱟᱹ ᱦᱚᱴᱚᱣᱟᱫ ᱵᱚᱱᱟᱭ ᱡᱮ ᱯᱤᱞᱪᱩ ᱦᱚᱯᱚᱱ ᱛᱤᱠᱤᱱ, ᱵᱟᱝ ᱯᱤᱞᱪᱩ ᱛᱤᱠᱤᱱ ᱡᱚᱠᱷᱚᱱ ᱦᱤᱥᱠᱤᱫ ᱡᱟᱱᱣᱟᱨ ᱠᱚ ᱵᱩᱜᱤ ᱵᱟᱠᱚ ᱧᱮᱞᱮᱫ ᱠᱤᱱᱟ, ᱱᱩᱠᱤᱱ ᱪᱮᱛᱟᱱ ᱨᱮ ᱟᱹᱰᱤ ᱞᱮᱠᱟᱱᱟᱜ ᱵᱟᱹᱲᱤᱡ ᱦᱤᱡᱩᱜ ᱠᱟᱱᱟ, ᱚᱱᱟ ᱠᱷᱟᱹᱛᱤᱨ ᱛᱮ ᱫᱷᱚᱨᱢᱚ ᱠᱤᱱ ᱨᱟᱜ ᱟᱫᱮᱭᱟ᱾ ᱟᱫᱚ ᱫᱩᱜ ᱫᱚᱦᱚ ᱦᱚᱨ ᱧᱟᱢ ᱠᱤᱱ ᱯᱟᱱᱛᱮ ᱦᱚᱪᱚ ᱠᱮᱫᱮᱭᱟ᱾ ᱟᱫᱚ ᱩᱱ ᱡᱚᱦᱚᱜ ᱢᱮᱛᱟᱫ ᱠᱤᱱᱟ, ᱦᱤᱦᱤᱲᱤ ᱪᱮᱛᱟᱱ ᱨᱮ ᱠᱩᱜᱽᱞᱤ ᱟᱨ ᱠᱟᱹᱯᱤ ᱢᱮᱱᱟᱜ, ᱚᱱᱟ ᱟᱹᱜᱩᱭ ᱵᱤᱱ ᱫᱩᱞᱟᱹᱲ, ᱚᱱᱟᱛᱮ ᱢᱟᱜ ᱦᱮᱲ ᱵᱤᱱ ᱟᱨ ᱥᱟᱨ ᱵᱮᱱᱟᱣ ᱵᱤᱱ᱾ ᱥᱟᱨ ᱛᱮᱨᱟᱝ ᱠᱟᱛᱮ ᱡᱟᱦᱟᱸ ᱨᱮ ᱥᱟᱨ ᱧᱩᱨᱩᱜ, ᱵᱤᱫ ᱛᱮ ᱧᱩᱨᱩᱜ, ᱚᱱᱟ ᱚᱸᱰᱮ ᱤᱧ ᱦᱚᱦᱚᱣᱟᱹᱧ ᱵᱤᱱ, ᱮᱱᱠᱷᱟᱱ ᱜᱮ ᱫᱩᱜ ᱫᱚ ᱦᱚᱨ ᱵᱤᱱ ᱧᱟᱢᱟ᱾ ᱟᱫᱚ ᱜᱩᱨᱩ ᱜᱚᱢᱠᱮ ᱴᱷᱟᱹᱣᱠᱟᱹ ᱪᱟᱵᱟ ᱟᱠᱟᱫ ᱵᱚᱱᱟᱭ᱾ ᱛᱮᱦᱮᱧ ᱥᱟᱨᱱᱟ ᱫᱷᱚᱨᱚᱢ ᱨᱮᱭᱟᱜ ᱟᱹᱰᱤ ᱜᱟᱱ ᱦᱚᱲ ᱟᱹᱰᱤ ᱞᱮᱠᱟ ᱠᱚ ᱞᱟᱹᱭᱮᱜᱼᱟ᱾ ᱴᱷᱟᱹᱣᱠᱟᱹᱭ ᱢᱮᱱ ᱟᱠᱟᱫ ᱜᱩᱨᱩ ᱜᱚᱢᱠᱮ, ᱟᱵᱚ ᱫᱚ ᱫᱩᱜ ᱫᱚᱦᱚ ᱦᱚᱨ ᱧᱟᱢ ᱞᱟᱹᱜᱤᱫ ᱛᱮᱜᱮ ᱱᱟᱦᱟᱜ ᱥᱟᱨᱱᱟ ᱫᱷᱚᱨᱚᱢ, ᱡᱟᱦᱟᱸ ᱫᱷᱚᱨᱚᱢ ᱛᱮᱦᱮᱧ ᱡᱚᱛᱚ ᱦᱚᱲᱟᱜ ᱡᱤᱣᱤ ᱡᱤᱵᱚᱱ ᱥᱟᱶᱛᱮ ᱱᱚᱣᱟ ᱡᱟᱹᱛᱤ ᱥᱟᱶᱛᱟ ᱫᱷᱚᱨᱚᱢ ᱡᱚᱛᱚᱣᱟᱜ ᱫᱩᱜᱩᱜ ᱠᱟᱱᱟ᱾ ᱚᱱᱟ ᱛᱮᱜᱮ ᱜᱩᱨᱩ ᱜᱚᱢᱠᱮ ᱟᱡᱟᱜ ᱟᱥᱮᱠᱟ ᱨᱮ ᱯᱮᱭᱟ ᱪᱤᱱᱦᱟᱹᱭ ᱫᱚᱦᱚ ᱠᱮᱜᱼᱟ᱾ ᱪᱮᱛᱟᱱ ᱥᱮᱫ ᱡᱟᱦᱟᱸ ᱛᱮᱨᱟᱝ ᱟᱠᱟᱫ, ᱚᱱᱟ ᱫᱚ ᱱᱟᱜ ᱫᱷᱚᱨᱚᱢ ᱨᱮᱱᱟᱜ ᱥᱟᱨ ᱠᱟᱱᱟ᱾ ᱱᱚᱝᱠᱟ ᱜᱮ ᱟᱵᱚ ᱡᱟᱦᱟᱸ ᱛᱤᱱᱟᱹᱜ ᱜᱮ ᱛᱮᱦᱮᱧ ᱱᱟᱦᱟᱜ ᱢᱮᱱᱟᱜ ᱟᱠᱟᱫ ᱵᱚᱱᱟ, ᱫᱷᱚᱨᱚᱢ ᱤᱫᱤ ᱠᱟᱛᱮ ᱱᱤᱛᱚᱜ ᱫᱚ ᱟᱞᱚᱵᱚ ᱪᱮᱛᱷᱟᱜ ᱢᱟ᱾ ᱛᱮᱦᱮᱧ ᱱᱚᱣᱟ ᱫᱤᱥᱚᱢ ᱨᱮ ᱨᱟᱡᱽᱱᱤᱛᱤ ᱠᱚᱜᱮ ᱡᱚᱛᱚᱣᱟᱜ ᱠᱚ ᱵᱟᱹᱲᱤᱡᱮᱜᱼᱟ᱾ ᱛᱮᱦᱮᱧ ᱨᱟᱡᱽᱱᱤᱛᱤ ᱠᱚᱣᱟᱜ ᱞᱮᱞᱚᱪ ᱛᱮ, ᱨᱟᱡᱽᱱᱤᱛᱤ ᱠᱚᱣᱟᱜ ᱟᱥᱟ ᱛᱮ, ᱛᱮᱦᱮᱧ ᱵᱟᱹᱭ ᱵᱟᱹᱭ ᱛᱮ ᱟᱵᱚᱣᱟᱜ ᱥᱟᱨᱱᱟ ᱫᱷᱚᱨᱚᱢ ᱨᱮᱱᱟᱜ ᱡᱟᱦᱟᱸ ᱛᱤᱱᱟᱹᱜ ᱜᱮ ᱢᱟᱨᱟᱝ ᱵᱩᱨᱩᱣᱟᱜ ᱡᱟᱦᱟᱸ ᱛᱤᱱᱟᱹᱜ ᱜᱮ ᱠᱟᱹᱢᱤ ᱢᱮᱱᱟᱜ, ᱟᱨ ᱢᱟᱨᱟᱝ ᱵᱩᱨᱩᱣᱟᱜ ᱡᱟᱦᱟᱸ ᱛᱤᱱᱟᱹᱜ ᱜᱮ ᱱᱚᱣᱟ ᱚᱛ ᱦᱟᱥᱟ, ᱫᱷᱤᱨᱤ ᱫᱟᱨᱮ, ᱵᱟᱦᱟ ᱱᱟᱹᱲᱤ, ᱱᱚᱣᱟ ᱫᱚ ᱢᱟᱨᱟᱝ ᱵᱩᱨᱩᱣᱟᱜ, ᱱᱚᱣᱟ ᱨᱟᱹᱯᱩᱫ ᱠᱟᱛᱮ ᱟᱢ ᱫᱚᱢ ᱢᱮᱱᱮᱫᱼᱟ ᱰᱮᱵᱷᱞᱚᱯᱟᱹᱧ᱾ ᱰᱮᱵᱷᱞᱚᱯ ᱠᱷᱟᱹᱛᱤᱨ ᱛᱮᱜᱮ ᱛᱮᱦᱮᱧ ᱞᱩᱜᱩᱵᱩᱨᱩ ᱜᱷᱟᱱᱴᱟ ᱵᱟᱲᱮ ᱨᱮᱱᱟᱜ ᱟᱵᱚᱣᱟᱜ ᱚᱵᱚᱥᱛᱷᱟ ᱦᱩᱭᱩᱜ ᱠᱟᱱᱟ, 1 ᱠᱳᱴᱤ ᱴᱟᱠᱟ ᱢᱳᱫᱤ ᱦᱟᱲᱟᱢᱮ ᱮᱢ ᱠᱮᱜᱼᱟ, ᱞᱟᱥᱴ ᱨᱮ ᱚᱱᱟ ᱨᱮ ᱛᱮᱦᱮᱧ ᱵᱟᱹᱭ ᱵᱟᱹᱭ ᱛᱮ ᱫᱤᱠᱩ ᱠᱚ ᱵᱚᱞᱚᱭᱮᱱᱟ᱾ ᱪᱮᱫ ᱞᱟᱵᱷ ᱦᱩᱭᱱᱟ? ᱛᱮᱦᱮᱧ ᱡᱚᱠᱷᱚᱱ ᱟᱵᱚ ᱵᱚ ᱢᱮᱱᱮᱫ ᱠᱩᱱᱟᱹᱢᱤ ᱨᱮᱵᱚ ᱥᱚᱨᱦᱟᱭᱚᱜᱼᱟ, ᱛᱮᱦᱮᱧ ᱥᱚᱨᱦᱟᱭ ᱨᱮᱭᱟᱜ ᱡᱚᱠᱷᱚᱱ ᱠᱩᱱᱟᱹᱢᱤ ᱨᱮ ᱢᱮᱱᱟᱜᱼᱟ, ᱛᱮᱦᱮᱧ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮ ᱧᱮᱞᱮᱫ ᱠᱚᱣᱟ, ᱛᱮᱦᱮᱧ ᱥᱚᱨᱦᱟᱭ ᱠᱷᱚᱱ ᱡᱚᱛᱚ ᱠᱚ ᱫᱟᱹᱲ ᱪᱟᱵᱟ ᱠᱮᱜᱼᱟ ᱦᱟᱱᱮ ᱞᱩᱜᱩᱵᱩᱨᱩ᱾ ᱟᱫᱚ ᱟᱹᱞᱤᱧ ᱞᱤᱧ ᱫᱚᱠᱟᱱ ᱟᱠᱟᱫ, ᱟᱫᱚ ᱫᱤᱱ ᱠᱚ ᱦᱤᱡᱩᱜᱼᱟ ᱚᱸᱰᱮ ᱥᱚᱠᱛᱚ, ᱟᱫᱚ ᱠᱚ ᱢᱮᱛᱟᱞᱤᱧᱟ, "ᱟᱹᱵᱤᱱ ᱫᱚ ᱵᱟᱹᱵᱤᱱ ᱪᱟᱞᱟᱜᱼᱟ ᱞᱩᱜᱩᱵᱩᱨᱩ?" ᱢᱮᱛᱟᱭ ᱠᱟᱹᱱᱟᱹᱧ, "ᱞᱩᱜᱩ ᱵᱟᱵᱟ ᱦᱟᱯᱮ ᱚᱠᱟ ᱦᱤᱞᱳᱜ ᱪᱚ ᱱᱟᱦᱟᱜ ᱮ ᱢᱤᱛᱟᱹᱧᱟ, ᱟᱨ ᱪᱟᱞᱟᱜ ᱠᱷᱟᱱ ᱤᱱᱟᱹ ᱦᱤᱞᱳᱜ ᱫᱚ ᱵᱟᱹᱧ ᱪᱟᱞᱟᱜᱼᱟ, ᱤᱱᱟᱹ ᱦᱤᱞᱳᱜ ᱤᱧᱟᱹᱜ ᱜᱚᱲᱟ ᱵᱚᱸᱜᱟ ᱢᱮᱱᱟᱜᱼᱟ᱾" ᱟᱢᱟᱜ ᱜᱚᱲᱟᱢ ᱵᱚᱸᱜᱟᱭᱟ ᱪᱮ ᱦᱟᱸᱰᱮ ᱞᱩᱜᱩᱵᱩᱨᱩ ᱴᱷᱮᱱ ᱫᱮᱠᱷᱟᱜ ᱮᱢ ᱪᱟᱞᱟᱜᱼᱟ? ᱩᱱᱤ ᱢᱟᱭ ᱢᱮᱱ ᱠᱮᱜᱼᱟ ᱯᱟᱨᱟ ᱡᱮ ᱞᱩᱜᱩ ᱵᱟᱵᱟ ᱞᱩᱜᱩ ᱟᱭᱳ ᱛᱤᱠᱤᱱ ᱡᱚᱠᱷᱚᱱ ᱚᱸᱰᱮ ᱚᱱᱟ ᱡᱚᱦᱚᱜ ᱟᱵᱚᱨᱮᱱ ᱦᱚᱲ ᱠᱚ ᱦᱤᱦᱤᱲᱤ ᱯᱤᱯᱤᱲᱤ ᱠᱷᱚᱱ ᱜᱟᱹᱭ ᱟᱭᱳ ᱟᱬᱜᱚ ᱠᱟᱛᱮ ᱫᱤᱥᱚᱢ ᱠᱤᱱ ᱛᱚᱞ ᱠᱮᱜᱼᱟ, ᱟᱨ ᱜᱚᱲᱟ ᱵᱚᱸᱜᱟ ᱞᱮᱠᱟᱛᱮ ᱛᱮᱦᱮᱧ ᱡᱚᱠᱷᱚᱱ ᱠᱩᱱᱟᱹᱢᱤ ᱥᱚᱨᱦᱟᱭ ᱨᱮ ᱜᱚᱲᱟ ᱵᱚ ᱵᱚᱸᱜᱟ ᱟᱭ ᱠᱟᱱᱟ, ᱢᱮᱱᱠᱷᱟᱱ ᱡᱚᱛᱚ ᱦᱚᱲ ᱚᱲᱟᱜ ᱨᱮᱜᱮ ᱵᱚᱸᱜᱟᱭ ᱢᱮᱥᱮ᱾ ᱛᱮᱦᱮᱧ ᱫᱚ ᱡᱟᱛᱨᱟ ᱞᱮᱠᱟ ᱵᱚ ᱪᱟᱞᱟᱜ ᱠᱟᱱᱟ, ᱚᱱᱠᱟ ᱵᱚ ᱜᱷᱩᱲ ᱟᱠᱟᱱᱟ᱾ ᱱᱚᱣᱟ ᱨᱮᱭᱟᱜ ᱥᱟᱹᱨᱤ ᱠᱟᱛᱷᱟ ᱞᱤᱧ ᱞᱟᱹᱭ ᱟᱯᱮᱭᱟ᱾ ᱦᱟᱹᱞᱤ ᱜᱮ ᱟᱹᱞᱤᱧ ᱢᱤᱫᱴᱟᱝ ᱦᱟᱛᱚᱢ ᱦᱚᱲ, ᱩᱱᱤ ᱫᱚ ᱪᱮᱫ ᱪᱮᱠᱟᱭᱱᱟ, ᱥᱚᱠᱛᱚ ᱠᱚ ᱨᱩᱣᱟᱹᱜᱼᱟ, ᱥᱚᱠᱛᱚ ᱠᱚ ᱦᱤᱥᱟᱹ ᱟᱠᱚᱣᱟ᱾ ᱟᱫᱚ ᱚᱱᱠᱟ ᱠᱚ ᱦᱤᱥᱟᱹ ᱟᱠᱚᱣᱟ, ᱩᱱᱠᱩ ᱫᱚ ᱟᱹᱰᱤ ᱥᱚᱠᱛᱚ ᱠᱚ ᱨᱩᱣᱟᱹ ᱨᱟᱵᱟᱝᱚᱜᱼᱟ᱾ ᱟᱫᱚ ᱩᱱᱠᱩ ᱫᱚ ᱵᱟᱠᱚ ᱵᱮᱥᱚᱜ ᱠᱷᱟᱹᱛᱤᱨ ᱛᱮ ᱞᱩᱜᱩ ᱵᱩᱨᱩ ᱠᱚ ᱞᱟᱹᱭ ᱟᱠᱚ ᱛᱮ ᱚᱸᱰᱮᱢ ᱪᱟᱞᱟᱜᱼᱟ, ᱚᱸᱰᱮ ᱡᱚᱠᱷᱚᱱᱮᱢ ᱜᱚᱲᱚᱜᱼᱟ, ᱚᱸᱰᱮᱢ ᱛᱟᱵᱮᱨᱚᱜᱼᱟ, ᱤᱱᱟᱹ ᱠᱷᱟᱱ ᱫᱚ ᱞᱩᱜᱩ ᱵᱟᱵᱟ ᱟᱢ ᱫᱚ ᱱᱟᱦᱟᱜ ᱟᱹᱰᱤ ᱥᱚᱠᱛᱚ ᱫᱟᱲᱮ ᱮᱢᱟᱢᱟᱭ, ᱟᱫᱚ ᱵᱟᱠᱚ ᱦᱤᱥᱟᱹ ᱟᱯᱮᱭᱟ᱾ 5 ᱥᱮᱨᱢᱟ ᱡᱚᱠᱷᱚᱱᱮ ᱛᱟᱲᱟᱢ ᱠᱮᱜᱼᱟ, ᱚᱸᱰᱮ ᱪᱟᱞᱟᱣ ᱮᱱᱟᱭ, ᱵᱟᱠᱚ ᱵᱮᱥ ᱞᱮᱱᱟ᱾ ᱚᱱᱟ ᱛᱟᱭᱚᱢ ᱟᱞᱮ ᱥᱮᱫ ᱚᱱᱛᱮ ᱜᱮ ᱥᱤᱢᱲᱤᱯᱟᱲ ᱵᱩᱨᱩ ᱞᱮ ᱢᱮᱛᱟᱜᱼᱟ, ᱚᱱᱟ ᱵᱩᱨᱩ ᱠᱚᱨᱮ ᱜᱚᱴᱟᱭ ᱫᱟᱬᱟ ᱵᱷᱟᱜᱟᱣ ᱮᱱᱟ᱾ ᱚᱱᱠᱟᱛᱮ 10 ᱥᱮᱨᱢᱟ ᱦᱩᱭᱱᱟ, ᱱᱤᱛᱚᱜ ᱫᱚ ᱦᱮᱡ ᱟᱠᱟᱱᱟ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱮ᱾ ᱢᱮᱱᱮᱫᱼᱟᱭ, "ᱵᱟᱹᱵᱩ, ᱨᱩᱣᱟᱹ ᱨᱟᱵᱟᱝ ᱵᱟᱞᱮ ᱵᱮᱥᱚᱜ ᱠᱟᱱᱟ, ᱥᱚᱠᱛᱚ ᱠᱚ ᱦᱤᱥᱟᱹ ᱞᱮ ᱠᱟᱱᱟ, ᱪᱤᱠᱟᱹ ᱛᱮᱞᱮ ᱵᱮᱥᱚᱜᱼᱟ?" ᱟᱫᱚᱧ ᱢᱮᱛᱟᱭ ᱠᱟᱹᱱᱟᱹᱧ, "ᱦᱟᱛᱟᱣ, ᱟᱢ ᱢᱟ ᱫᱤᱱ ᱜᱮ ᱱᱚᱰᱮ ᱜᱟᱹᱰᱤᱢ ᱵᱟᱹᱜᱤᱭᱟᱜᱼᱟ ᱪᱮ ᱱᱚᱰᱮ ᱵᱟᱹᱜᱤᱭᱟᱜᱼᱟ ᱟᱨ ᱫᱤᱱ ᱜᱮᱢ ᱪᱟᱞᱟᱜᱼᱟ ᱞᱩᱜᱩ ᱵᱩᱨᱩ, ᱞᱩᱜᱩ ᱵᱟᱵᱟ ᱵᱟᱭ ᱵᱮᱥᱮᱫ ᱢᱮᱭᱟ?" ᱤᱧ ᱫᱚ ᱵᱟᱹᱧ ᱢᱟᱱᱟᱭᱟ ᱞᱩᱜᱩ ᱵᱟᱵᱟ ᱞᱩᱜᱩ ᱟᱭᱳᱣᱟᱜ ᱠᱟᱛᱷᱟ ᱫᱚ᱾ ᱱᱩᱠᱤᱱ ᱫᱚᱠᱤᱱ ᱵᱩᱨᱩ ᱵᱚᱸᱜᱟ ᱠᱟᱱᱟ, ᱱᱩᱠᱤᱱᱟᱜ ᱫᱟᱲᱮ ᱢᱮᱱᱟᱜᱼᱟ᱾ ᱡᱟᱦᱟᱸ ᱫᱟᱲᱮ ᱛᱮ ᱛᱮᱦᱮᱧ ᱵᱤᱨ ᱠᱚ ᱵᱮᱱᱟᱣᱟ, ᱚᱱᱟ ᱫᱟᱲᱮ ᱢᱮᱱᱟᱜᱼᱟ᱾ ᱛᱮᱦᱮᱧ ᱡᱟᱦᱟᱸ ᱛᱤᱱᱟᱹᱜ ᱜᱮ ᱱᱟᱭᱠᱮ ᱡᱩᱫᱤ ᱡᱚᱛᱷᱟᱛ ᱠᱚ ᱵᱚᱸᱜᱟᱭᱟ, ᱛᱮᱦᱮᱧ ᱥᱤᱫᱩ ᱠᱟᱹᱱᱦᱩ ᱛᱤᱞᱠᱟᱹ ᱢᱟᱹᱡᱷᱤ ᱫᱚ ᱡᱚᱛᱚ ᱵᱩᱨᱩ ᱵᱚᱸᱜᱟ ᱫᱟᱲᱮ ᱛᱮᱜᱮ ᱥᱟᱦᱮᱵ ᱠᱚᱠᱚ ᱵᱚᱛᱚᱨ ᱦᱚᱪᱚ ᱟᱠᱟᱫ ᱠᱚᱣᱟ, ᱢᱮᱱᱠᱷᱟᱱ ᱢᱤᱫᱴᱟᱝ ᱢᱳᱫᱤ ᱥᱚᱨᱠᱟᱨ ᱵᱟᱵᱚ ᱵᱚᱛᱚᱨ ᱦᱚᱪᱚ ᱫᱟᱲᱮᱭᱟᱭ ᱠᱟᱱᱟ᱾ ᱩᱱᱟᱹᱜ ᱢᱟᱨᱟᱝ ᱫᱟᱲᱮ ᱵᱚᱸᱜᱟ ᱠᱟᱱᱟ ᱠᱤᱱ, ᱢᱮᱱᱠᱷᱟᱱ ᱪᱮᱫ ᱵᱚ ᱵᱷᱩᱞ ᱟᱠᱟᱫ ᱪᱮ ᱵᱟᱵᱚ ᱵᱷᱩᱞ ᱟᱠᱟᱫ, ᱚᱱᱟ ᱛᱤᱥ ᱚᱠᱚᱭ ᱱᱟᱭᱠᱮ ᱠᱚ ᱟᱞᱚᱠ ᱥᱟᱞᱟᱜ ᱡᱚᱠᱷᱚᱱ ᱜᱟᱯᱟᱞᱢᱟᱨᱟᱣ ᱦᱩᱭᱱᱟ, ᱢᱮᱱᱮᱫᱼᱟᱭ, "ᱜᱚᱢᱠᱮ, ᱟᱞᱮ ᱫᱚ ᱱᱚᱰᱮ 200 ᱜᱟᱱ ᱱᱟᱭᱠᱮ ᱢᱮᱱᱟᱜ ᱠᱚᱣᱟ, 200 ᱱᱟᱭᱠᱮ ᱵᱚᱸᱜᱟᱭ ᱯᱮᱥᱮ ᱢᱤᱫ ᱫᱤᱱ ᱛᱮ ᱢᱳᱫᱤ ᱦᱟᱲᱟᱢ ᱱᱚᱣᱟ ᱫᱤᱥᱚᱢ ᱠᱷᱚᱱ ᱨᱟᱠᱟᱵ ᱢᱟ᱾" ᱢᱮᱱ ᱫᱟᱲᱮᱭᱟᱜᱼᱟ ᱵᱚ? ᱠᱟᱹᱢᱤ ᱫᱟᱲᱮᱭᱟᱜᱼᱟ ᱵᱚ, ᱢᱮᱱᱠᱷᱟᱱ ᱪᱮᱫ ᱪᱚᱵᱚ ᱪᱤᱠᱟ ᱟᱠᱟᱱ, ᱵᱟᱵᱚ ᱫᱟᱲᱮᱭᱟᱜ ᱠᱟᱱ᱾ ᱥᱟᱨᱱᱟ ᱫᱷᱚᱨᱚᱢ ᱨᱮᱱᱟᱜ ᱠᱟᱛᱷᱟ ᱛᱮᱦᱮᱧ ᱥᱚᱨᱠᱟᱨᱟᱜ ᱡᱩᱫᱤ ᱢᱟᱱᱚᱛ ᱨᱮ ᱢᱮᱱᱟᱜᱼᱟ, ᱛᱮᱦᱮᱧ ᱡᱟᱦᱟᱸ ᱛᱤᱱᱟᱹᱜ ᱜᱮ ᱞᱳᱠᱥᱚᱵᱷᱟ, ᱨᱟᱡᱽᱡᱚᱥᱚᱵᱷᱟ ᱢᱮᱱᱟᱜ ᱟᱠᱟᱫ ᱠᱚᱣᱟ, ᱡᱚᱛᱚ ᱠᱚ ᱵᱟᱛᱟᱣ ᱢᱟ᱾ ᱫᱨᱚᱯᱚᱫᱤ ᱢᱮᱱᱟᱭᱟ, ᱩᱱᱤ ᱦᱚᱸᱭ ᱵᱟᱛᱟᱣ ᱢᱟ᱾ ᱞᱩᱜᱩ ᱵᱟᱵᱟ ᱛᱤᱠᱤᱱ ᱛᱮᱦᱮᱧ ᱡᱟᱦᱟᱸ ᱛᱤᱱᱟᱹᱜ ᱜᱮ ᱱᱟᱭᱠᱮ ᱢᱮᱱᱟᱜ ᱟᱠᱟᱫ ᱠᱚᱣᱟ, ᱡᱚᱛᱚ ᱱᱟᱭᱠᱮ ᱢᱤᱫ ᱛᱮᱠᱚ ᱵᱚᱸᱜᱟᱭ ᱢᱟᱥᱮ᱾ ᱱᱚᱝᱠᱟ ᱵᱚ ᱢᱟᱱᱥᱤᱠᱟ, ᱱᱚᱝᱠᱟ ᱵᱚ ᱵᱚᱸᱜᱟᱭᱟ, ᱥᱚᱨᱠᱟᱨ ᱟᱡ ᱛᱮᱜᱮ ᱵᱟᱛᱟᱣ ᱢᱟ, ᱟᱡ ᱛᱮᱜᱮ ᱦᱮᱡ ᱠᱟᱛᱮ ᱟᱵᱚᱣᱟᱜ ᱡᱟᱸᱜᱟ ᱨᱮ ᱜᱚᱲᱚ ᱢᱟ᱾ ᱩᱠᱩᱨ? ᱮᱱᱠᱷᱟᱱ ᱵᱚᱸᱜᱟ ᱵᱩᱨᱩ ᱟᱫᱚ ᱪᱮᱫ? ᱟᱵᱚ ᱫᱚᱵᱚ ᱫᱟᱬᱟ ᱵᱟᱲᱟᱭ ᱠᱟᱱᱟ᱾ ᱱᱚᱝᱠᱟ ᱛᱮᱜᱮ ᱞᱩᱜᱩ ᱵᱩᱨᱩ ᱜᱷᱟᱱᱴᱟ ᱵᱟᱲᱮ ᱵᱟᱲᱮ ᱦᱚᱪᱚᱭᱮᱱᱟ᱾ ᱯᱟᱨᱚᱥᱱᱟᱛᱷ ᱨᱮ ᱛᱤᱱᱟᱹᱜ ᱢᱟᱨᱟᱝ ᱵᱩᱨᱩᱣᱟᱜ ᱠᱟᱛᱷᱟ ᱨᱟᱠᱟᱵ ᱮᱱᱟ, ᱛᱤᱱᱟᱹᱜ ᱨᱟᱡᱽᱱᱤᱛᱤ ᱠᱚ ᱡᱚᱭ ᱠᱮᱜᱼᱟ, ᱛᱤᱱᱟᱹᱜ ᱵᱚ ᱪᱮᱠᱟ ᱠᱮᱜᱼᱟ, ᱮᱱᱠᱷᱟᱱ ᱵᱚᱸᱜᱟ ᱵᱩᱨᱩ ᱫᱚᱠᱚ ᱚᱠᱟᱭᱮᱱᱟ ᱛᱟᱵᱚᱱ? ᱵᱚᱸᱜᱟ ᱵᱩᱨᱩ ᱵᱟᱹᱱᱩᱜ ᱠᱚᱣᱟ ᱛᱚᱵᱮ? ᱮᱱᱠᱷᱟᱱ ᱥᱟᱨᱱᱟ ᱫᱷᱚᱨᱚᱢ ᱨᱮᱭᱟᱜ ᱠᱟᱛᱷᱟ ᱵᱚᱱ ᱪᱟᱨᱪᱟᱭᱮᱜᱼᱟ᱾ ᱥᱟᱹᱨᱤᱜᱮ ᱡᱚᱛᱷᱟᱛ ᱵᱚᱱ ᱪᱟᱨᱪᱟᱭᱟ, ᱟᱨ ᱥᱟᱹᱨᱤᱜᱮ ᱡᱚᱛᱷᱟᱛ ᱡᱩᱫᱤ ᱟᱵᱚᱨᱮᱱ ᱱᱟᱭᱠᱮ ᱠᱚ ᱢᱮᱱᱟᱜ ᱟᱠᱟᱫ ᱠᱚᱣᱟ, ᱯᱟᱨᱚᱥᱱᱟᱛᱷ ᱨᱮ ᱡᱟᱦᱟᱸ ᱜᱮ ᱛᱮᱦᱮᱧ ᱡᱚᱭᱱᱚ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱱᱚᱰᱮ ᱠᱷᱚᱱ ᱠᱚ ᱩᱴᱷᱟᱹᱣ ᱩᱛᱟᱹᱨᱚᱜᱼᱟ᱾ ᱱᱚᱣᱟ ᱨᱮᱱᱟᱜ ᱠᱟᱛᱷᱟ ᱟᱵᱚᱨᱮᱱ ᱱᱩᱠᱩ ᱡᱟᱦᱟᱸ ᱛᱤᱱᱟᱹᱜ ᱜᱮ ᱜᱚᱢᱠᱮ ᱢᱮᱱᱟᱜ ᱠᱚᱣᱟ, ᱱᱩᱠᱩᱣᱟᱜ ᱠᱟᱛᱷᱟ ᱠᱷᱚᱱᱤᱧ ᱟᱸᱡᱚᱢ ᱟᱠᱟᱫᱼᱟ᱾ ᱡᱚᱠᱷᱚᱱ ᱥᱤᱢᱲᱤᱯᱟᱲ ᱜᱩᱨᱩ ᱜᱚᱢᱠᱮ ᱟᱵᱚᱭᱤᱡ ᱜᱩᱨᱩ ᱵᱟᱠᱚ ᱵᱚᱞᱚ ᱦᱚᱪᱚᱭᱟᱭ ᱠᱟᱱᱟ, ᱩᱱ ᱡᱚᱦᱚᱜ ᱢᱤᱫᱴᱟᱝ ᱨᱮᱡᱚᱨ ᱯᱟᱨᱢᱤᱥᱚᱱ ᱵᱟᱭ ᱮᱢᱚᱜ ᱠᱟᱱᱟ ᱪᱟᱞᱟᱜ ᱨᱮᱭᱟᱜ ᱜᱩᱨᱩ᱾ ᱩᱱ ᱡᱚᱦᱚᱜ ᱜᱩᱨᱩ ᱪᱮᱫ ᱮ ᱪᱮᱠᱟ ᱞᱮᱫᱼᱟ? ᱛᱮᱦᱮᱧ ᱟᱵᱚᱭᱤᱡ ᱯᱨᱮᱥᱤᱰᱮᱱᱴ ᱢᱮᱱᱟᱜ, ᱤᱧ ᱞᱟᱹᱭ ᱯᱩᱨᱟᱹᱣ ᱦᱚᱪᱚᱭᱟ ᱱᱟᱦᱟᱜ, ᱢᱮᱱᱠᱷᱟᱱ ᱤᱧ ᱠᱟᱹᱴᱤᱡ ᱤᱧ ᱞᱟᱹᱭᱮᱜᱼᱟ᱾ ᱩᱱ ᱡᱚᱦᱚᱜ ᱜᱩᱨᱩᱭ ᱢᱮᱱᱮᱫᱼᱟ, "ᱫᱟᱥᱮ ᱢᱤᱫᱴᱟᱝ ᱦᱮᱸᱫᱮ ᱥᱤᱢ ᱵᱚ ᱵᱚᱸᱜᱟ ᱞᱮᱜᱮ, ᱧᱮᱞᱮᱭᱟᱢ᱾" ᱡᱟᱦᱟᱸ ᱞᱮᱠᱟ ᱦᱮᱸᱫᱮ ᱥᱤᱢ ᱠᱚ ᱵᱚᱸᱜᱟ ᱠᱮᱫᱮᱭᱟ, ᱩᱱᱤ ᱯᱟᱨᱢᱤᱥᱚᱱ ᱫᱚ ᱪᱮᱫ ᱮ ᱮᱢᱟ? ᱢᱤᱫ ᱵᱚᱸᱜᱟ ᱵᱷᱤᱛᱨᱤ ᱨᱮ ᱜᱚᱡ ᱮᱱᱟᱭ᱾ ᱱᱚᱝᱠᱟᱱ ᱫᱟᱲᱮ ᱫᱮᱠᱷᱟᱣ ᱢᱟ᱾ ᱡᱩᱫᱤ ᱥᱟᱹᱨᱤᱜᱮ ᱡᱩᱫᱤ ᱥᱟᱨᱱᱟ ᱫᱷᱚᱨᱚᱢ ᱨᱮᱭᱟᱜ ᱥᱚᱛ ᱢᱮᱱᱟᱜ ᱠᱷᱟᱱ ᱛᱟᱵᱚᱱ, ᱥᱤᱨᱡᱚᱱᱤᱭᱟᱹ ᱫᱷᱚᱨᱚᱢ ᱠᱟᱱ ᱠᱷᱟᱱ, ᱚᱱᱟ ᱢᱮᱱᱛᱮ ᱡᱟᱦᱟᱸ ᱛᱤᱱᱟᱹᱜ ᱜᱮ ᱱᱤᱛᱚᱜ ᱱᱟᱭᱠᱮ ᱠᱚ ᱢᱮᱱᱟᱜ ᱟᱠᱟᱫ ᱵᱚᱱᱟ, ᱱᱤᱛᱚᱜ ᱡᱟᱦᱟᱸ ᱛᱤᱱᱟᱹᱜ ᱜᱮ ᱵᱚᱸᱜᱟ ᱵᱩᱨᱩᱭᱮᱫᱼᱟ ᱵᱚ, ᱚᱱᱠᱟ ᱜᱮ ᱛᱟᱦᱮᱸ ᱵᱟᱹᱨᱱᱤ ᱜᱷᱟᱴ ᱨᱮ ᱪᱟᱞᱟᱣᱱᱟ, ᱚᱸᱰᱮ ᱦᱚᱸ ᱡᱟᱭᱜᱟ ᱠᱚ ᱮᱲᱮ ᱠᱮᱫ ᱵᱚᱱᱟ᱾ ᱱᱤᱛᱚᱜ ᱧᱮᱞᱚᱜ ᱠᱟᱱᱟ ᱞᱩᱜᱩᱵᱩᱨᱩ ᱦᱚᱸᱠᱚ ᱮᱲᱮ ᱵᱚᱱ ᱞᱟᱹᱜᱤᱫ, ᱱᱤᱛᱚᱜ ᱚᱱᱟ ᱯᱟᱨᱥᱱᱟᱛᱷ ᱨᱮᱦᱚᱸ ᱠᱚ ᱮᱲᱮ ᱠᱮᱫ ᱵᱚᱱᱟ᱾ ᱱᱤᱛᱚᱜ ᱵᱟᱹᱭ ᱵᱟᱹᱭ ᱛᱮ ᱟᱹᱰᱤ ᱪᱮᱦᱨᱟ ᱛᱮ ᱥᱚᱨᱠᱟᱨᱮ ᱪᱚᱠᱨᱟᱱᱛᱚᱭᱮᱫᱼᱟ, ᱪᱮᱫ ᱞᱮᱠᱟᱨᱮ ᱠᱟᱹᱯᱤ ᱵᱩᱨᱩ ᱠᱷᱚᱱ ᱦᱚᱸ ᱱᱩᱠᱩᱧ ᱞᱟᱜᱟ ᱠᱚᱣᱟ᱾ ᱪᱮᱠᱟᱛᱮ ᱜᱩᱨᱩ ᱜᱚᱢᱠᱮᱭᱟᱜ ᱠᱚᱞᱡᱟ ᱠᱟᱱᱟ, ᱱᱚᱰᱮ ᱜᱮ ᱟᱵᱚᱣᱟᱜ ᱡᱚᱛᱚᱣᱟᱜ ᱢᱮᱱᱟᱜᱼᱟ᱾ ᱱᱚᱰᱮ ᱦᱚᱸᱧ ᱞᱟᱜᱟ ᱞᱮᱠᱚ ᱠᱷᱟᱱ ᱱᱩᱠᱩ ᱥᱟᱱᱛᱟᱲ ᱪᱮ ᱱᱩᱠᱩ ᱟᱹᱫᱤᱵᱟᱹᱥᱤ ᱫᱚᱠᱚ ᱴᱟᱢᱟᱠ ᱛᱩᱢᱵᱩᱜ ᱟᱞᱮ ᱴᱷᱮᱱ ᱜᱩᱛᱤ ᱠᱟᱛᱮ ᱥᱤ ᱠᱟᱛᱮ ᱠᱚ ᱛᱟᱦᱮᱱᱟ᱾ ᱛᱮᱦᱮᱧ ᱱᱚᱝᱠᱟ ᱜᱮ ᱟᱞᱮ ᱥᱩᱨ ᱨᱮ ᱡᱟᱦᱟᱸ ᱵᱷᱤᱢᱠᱩᱸᱰ ᱠᱚ ᱪᱟᱞᱟᱜ ᱠᱟᱱᱟ, ᱚᱸᱰᱮ ᱦᱚᱸ ᱵᱟᱹᱭ ᱵᱟᱹᱭ ᱛᱮ ᱫᱤᱠᱩ ᱠᱚ ᱵᱚᱞᱚᱭᱮᱱᱟ᱾ ᱟᱨ ᱚᱸᱰᱮ ᱫᱚ ᱡᱟᱦᱟᱸ ᱜᱮ ᱡᱟᱝᱵᱟᱦᱟ ᱠᱚ ᱛᱩᱯᱩᱭ ᱛᱟᱦᱮᱸᱫ, ᱱᱤᱛᱚᱜ ᱩᱱᱠᱩ ᱫᱚᱠᱚ ᱱᱮᱭᱟᱣ ᱛᱟᱯᱟᱢ ᱛᱮ ᱯᱟᱨᱜᱟᱱᱟ ᱠᱚ ᱡᱚᱛᱚ ᱠᱚ ᱵᱟᱹᱲᱤᱡ ᱪᱟᱵᱟᱭᱮᱱᱟ᱾ ᱮᱱᱠᱷᱟᱱ ᱪᱮᱫ ᱠᱷᱟᱹᱛᱤᱨ ᱵᱚᱱ ᱱᱚᱝᱠᱟᱜ ᱠᱟᱱᱟ? ᱱᱚᱣᱟ ᱠᱚᱨᱮᱱᱟᱜ ᱡᱚᱛᱷᱟᱛ ᱛᱮᱞᱟ, ᱱᱚᱣᱟ ᱠᱚᱨᱮᱱᱟᱜ ᱡᱚᱛᱷᱟᱛ ᱦᱚᱨ ᱪᱮᱫᱚᱜ ᱞᱟᱹᱜᱤᱫ ᱛᱮ ᱱᱚᱜᱼᱚᱭ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱠᱷᱩᱞᱟᱹᱣ ᱠᱟᱜᱼᱟᱭ, ᱱᱚᱣᱟ ᱫᱚ ᱜᱩᱨᱩ ᱜᱚᱢᱠᱮᱭᱟᱜ ᱚᱵᱚᱫᱟᱱ ᱠᱟᱱᱟ᱾ ᱛᱮᱦᱮᱧ ᱱᱚᱣᱟ ᱨᱮᱱᱟᱜ ᱠᱟᱹᱢᱤ ᱦᱚᱨᱟ ᱞᱟᱹᱜᱤᱫ ᱛᱮ ᱫᱷᱚᱨᱚᱢ ᱜᱩᱨᱩ ᱵᱟᱵᱟ ᱵᱟᱹᱱᱟᱹᱣ ᱢᱩᱨᱢᱩᱧ ᱢᱮᱱᱮᱜᱼᱟ, ᱢᱟ ᱱᱚᱣᱟ ᱡᱟᱦᱟᱸ ᱛᱤᱱᱟᱹᱜ ᱜᱮ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱢᱮᱱᱟᱜᱼᱟ, ᱱᱚᱰᱮ ᱜᱮ ᱵᱚᱸᱜᱟ ᱵᱩᱨᱩ, ᱱᱚᱰᱮ ᱜᱮ ᱡᱟᱦᱟᱸ ᱛᱤᱱᱟᱹᱜ ᱜᱮ ᱜᱚᱢᱠᱮ ᱠᱤᱱ ᱞᱟᱹᱭ ᱠᱮᱜᱼᱟ ᱟᱭᱳ ᱵᱟᱵᱟ ᱠᱚᱣᱟᱜ ᱱᱮᱢ ᱱᱮᱢᱪᱟᱨ ᱡᱚᱛᱚᱣᱟᱜ ᱠᱟᱛᱷᱟ ᱱᱚᱰᱮ ᱫᱚ ᱪᱟᱨᱪᱟᱜ ᱠᱟᱱᱟ, ᱱᱚᱰᱮ ᱜᱮ ᱣᱟᱨᱠᱥᱚᱯᱚᱜ ᱠᱟᱱᱟ, ᱱᱚᱰᱮ ᱜᱮ ᱡᱚᱛᱚᱣᱟᱜ ᱠᱟᱛᱷᱟ ᱪᱟᱹᱞᱩᱜ ᱠᱟᱱᱟ᱾ ᱢᱮᱱᱠᱷᱟᱱ ᱚᱠᱚᱭ ᱵᱟᱛᱟᱣᱟ? ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ, ᱡᱚᱛᱚ ᱦᱚᱲ ᱠᱚ ᱢᱮᱱ ᱠᱮᱜᱼᱟ ᱵᱟᱹᱱᱟᱹᱣ ᱥᱟᱨᱱᱟ᱾ ᱮᱱᱠᱷᱟᱱ ᱜᱩᱨᱩ ᱜᱚᱢᱠᱮᱭᱟᱜ ᱦᱚᱸᱵᱚ ᱢᱮᱱᱟ, ᱨᱟᱹᱜᱷᱩ ᱚᱞ ᱵᱚ ᱢᱮᱱᱟ ᱥᱮ, ᱚᱱᱟ ᱞᱮᱠᱟ ᱟᱵᱚᱨᱮᱱ ᱦᱚᱲ ᱫᱚ ᱦᱤᱥᱟᱹ ᱜᱮᱵᱚ ᱨᱚᱲ ᱠᱟᱱᱟ, ᱟᱵᱚᱨᱮᱱ ᱦᱚᱲ ᱫᱚ ᱦᱟᱱᱟ ᱱᱟᱣᱟ ᱵᱚ ᱢᱮᱱᱮᱜᱼᱟ᱾ ᱚᱱᱟᱛᱮ ᱟᱫᱚ ᱢᱩᱪᱟᱹᱫ ᱨᱮ ᱱᱤᱱᱟᱹᱜ ᱞᱤᱧ ᱢᱮᱱᱟ, ᱡᱟᱦᱟᱸ ᱜᱮᱵᱚ ᱦᱮᱡ ᱟᱠᱟᱱ ᱢᱟᱹᱡᱷᱤ ᱠᱚ, ᱯᱟᱨᱜᱟᱱᱟ ᱠᱚ, ᱟᱨ ᱡᱟᱦᱟᱸ ᱜᱮ ᱱᱩᱠᱩ ᱪᱮᱛᱟᱱ ᱨᱮᱜᱮ ᱟᱹᱛᱩ ᱫᱤᱥᱚᱢ ᱢᱮᱱᱟᱜᱼᱟ, ᱢᱟᱹᱡᱷᱤ ᱠᱚᱴᱷᱮᱱ ᱱᱤᱱᱟᱹᱜ ᱞᱤᱧ ᱞᱟᱹᱭ ᱦᱚᱴᱚ ᱠᱟᱜᱼᱟ, ᱛᱮᱦᱮᱧ ᱟᱞᱮ ᱮᱞᱟᱠᱟ ᱨᱮ ᱡᱟᱦᱟᱸ ᱜᱮ ᱥᱚᱨᱠᱟᱨ ᱡᱟᱦᱟᱸ ᱛᱤᱱᱟᱹᱜ ᱜᱮ ᱡᱟᱭᱜᱟ ᱨᱮ ᱟᱵᱚᱣᱟᱜ ᱟᱹᱫᱤᱵᱟᱹᱥᱤ ᱡᱟᱭᱜᱟ ᱨᱮ ᱱᱚᱝᱠᱟᱭ ᱯᱩᱭᱥᱟᱹᱭ ᱮᱢᱟ ᱠᱚ ᱠᱟᱱᱟ, ᱟᱠᱚᱣᱟᱜ ᱢᱚᱱᱫᱤᱨ, ᱟᱠᱚᱣᱟᱜ ᱮ ᱵᱮᱱᱟᱣ ᱟᱠᱚ ᱠᱟᱱᱟ᱾ ᱢᱮᱱᱠᱷᱟᱱ ᱱᱚᱣᱟ ᱨᱮᱱᱟᱜ ᱛᱤᱱᱟᱹᱜ ᱜᱟᱱ ᱡᱟᱭᱜᱟ ᱨᱮ ᱢᱤᱫᱴᱟᱝ ᱠᱟᱜᱚᱡᱽ ᱨᱮ ᱚᱞ ᱛᱮᱜᱮ ᱥᱚᱨᱠᱟᱨᱮ ᱦᱤᱞᱟᱹᱣ ᱮᱱᱟ, ᱱᱚᱝᱠᱟᱱᱟᱜ ᱡᱩᱫᱤ ᱟᱵᱚ ᱵᱚ ᱩᱭᱦᱟᱹᱨᱟ, ᱚᱱᱟ ᱨᱮᱭᱟᱜ ᱫᱚ ᱟᱵᱚ ᱥᱚᱨᱠᱟᱨᱟᱜ ᱡᱟᱦᱟᱸ ᱜᱮ ᱱᱟᱦᱟᱜ ᱚᱱᱮ ᱛᱟᱹᱨᱩᱵ ᱪᱤᱱᱦᱟᱹ ᱢᱮᱱᱟᱜᱼᱟ, ᱥᱚᱨᱠᱟᱨᱟᱜ ᱪᱤᱱᱦᱟᱹ ᱡᱟᱦᱟᱸ ᱢᱮᱱᱟᱜᱼᱟ, ᱱᱚᱣᱟ ᱫᱚ ᱢᱟᱹᱡᱷᱤ ᱠᱚᱫᱚ ᱠᱚ ᱵᱮᱵᱷᱟᱨ ᱫᱟᱲᱮᱭᱟᱜᱼᱟ᱾ ᱚᱱᱟ ᱨᱮᱭᱟᱜ ᱨᱟᱭ ᱫᱚ ᱦᱩᱭᱩᱜ ᱠᱟᱱᱟ ᱟᱨᱴᱤᱠᱮᱞ 12 ᱟᱨ 13 ᱨᱮᱭᱟᱜ ᱨᱟᱭ ᱛᱮ ᱡᱩᱫᱤ ᱟᱵᱚ ᱚᱱᱟ ᱵᱚ ᱵᱮᱵᱷᱟᱨᱟ ᱟᱨ ᱥᱚᱨᱠᱟᱨ ᱟᱡ ᱮ ᱦᱤᱞᱟᱹᱜᱼᱟ, ᱟᱢᱟᱜ ᱡᱟᱭᱜᱟ ᱨᱮ ᱪᱮᱫ ᱦᱚᱸ ᱵᱟᱭ ᱪᱤᱠᱟᱹ ᱫᱟᱲᱮᱭᱟᱢᱟ᱾ ᱢᱮᱱᱠᱷᱟᱱ ᱢᱟᱹᱡᱷᱤ ᱠᱚ ᱵᱟᱵᱚ ᱵᱟᱲᱟᱭ ᱫᱚ, ᱢᱟᱹᱡᱷᱤ ᱠᱚᱫᱚ ᱵᱚ ᱵᱟᱲᱟᱭᱟ ᱛᱮᱦᱮᱧ ᱡᱟᱦᱟᱸ ᱛᱤᱱᱟᱹᱜ ᱜᱮ ᱯᱟᱨᱟᱵᱽ ᱦᱩᱭᱩᱜᱼᱟ, ᱛᱮᱦᱮᱧ ᱵᱷᱟᱸᱰᱟᱱ ᱠᱚ, ᱠᱩᱱᱟᱹᱱ ᱠᱚ ᱦᱩᱭᱩᱜᱼᱟ, ᱡᱟᱦᱟᱸ ᱛᱤᱱᱟᱹᱜ ᱜᱮ ᱵᱟᱯᱞᱟ ᱠᱚ ᱦᱩᱭᱩᱜᱼᱟ, ᱤᱱᱟᱹ ᱦᱟᱺᱰᱤ ᱧᱩ ᱠᱟᱛᱮ ᱟᱨ ᱡᱟᱦᱟᱸ ᱜᱮ ᱡᱟᱦᱮᱨ ᱠᱚᱨᱮ ᱵᱚᱸᱜᱟ ᱦᱩᱭᱩᱜᱼᱟ, ᱚᱱᱟ ᱥᱚᱲᱮ ᱡᱚᱢ ᱠᱟᱛᱮ ᱤᱱᱟᱹᱜ ᱜᱮ ᱵᱟᱨ ᱯᱟᱛᱲᱟ ᱧᱟᱢ ᱞᱟᱹᱜᱤᱫ ᱜᱮ ᱢᱟᱹᱡᱷᱤ᱾ ᱚᱱᱟ ᱤᱫᱤ ᱠᱟᱛᱮ ᱱᱚᱝᱠᱟᱱ ᱵᱩᱞ ᱢᱟᱛᱟᱞ ᱢᱟᱹᱡᱷᱤ ᱟᱛᱮ ᱫᱚ ᱫᱤᱥᱚᱢ ᱵᱟᱭ ᱜᱟᱱᱚᱜᱼᱟ᱾ ᱱᱤᱛᱚᱜ ᱫᱚ ᱮᱱᱟᱱ ᱨᱮ ᱜᱩᱨᱩ ᱟᱵᱚᱨᱮᱱ ᱜᱚᱢᱠᱮ ᱠᱚᱠᱚ ᱞᱟᱹᱭ ᱠᱮᱜᱼᱟ, ᱟᱵᱚᱣᱟᱜ ᱛᱮ ᱚᱞᱚᱜ ᱫᱚᱨᱠᱟᱨ᱾ ᱚᱱᱟ ᱢᱮᱱᱛᱮ ᱡᱟᱦᱟᱸ ᱛᱤᱱᱟᱹᱜ ᱜᱮ ᱛᱮᱦᱮᱧ ᱢᱟᱹᱡᱷᱤ ᱢᱟᱦᱟᱞ ᱠᱷᱚᱱ ᱵᱚ ᱦᱮᱡ ᱟᱠᱟᱱᱟ, ᱟᱯᱮ ᱴᱷᱮᱱ ᱤᱠᱟᱹᱧ ᱠᱷᱚᱡᱚᱜᱼᱟ, ᱛᱮᱦᱮᱧ ᱜᱩᱨᱩ ᱜᱚᱢᱠᱮ ᱟᱵᱚ ᱪᱟᱨᱪᱟᱭᱮᱫ ᱠᱷᱟᱱ ᱦᱟᱱᱟ ᱱᱟᱣᱟ ᱟᱞᱚ ᱵᱚ ᱫᱷᱚᱨᱚᱢᱚᱜ ᱢᱟ, ᱥᱟᱨᱱᱟ ᱫᱷᱚᱨᱚᱢ ᱨᱮᱱᱟᱜ ᱠᱟᱛᱷᱟ ᱨᱚᱲ ᱢᱟ, ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱚᱱᱟ ᱞᱟᱹᱜᱤᱫ ᱮ ᱛᱤᱸᱜᱩ ᱟᱠᱟᱱᱟ᱾ ᱟᱯᱮ ᱠᱚ ᱚᱱᱟ ᱠᱚ ᱤᱫᱤ ᱠᱟᱛᱮ ᱪᱮᱦᱨᱟ ᱟᱨ ᱡᱚᱛᱷᱟᱛ ᱚᱠᱟ ᱯᱮ ᱠᱩᱠᱞᱤ ᱠᱟᱱᱟ, ᱚᱱᱟ ᱦᱤᱥᱟᱹᱵ ᱛᱮ ᱟᱯᱮ ᱥᱮᱢᱤᱱᱟᱨ ᱣᱟᱨᱠᱥᱚᱯ ᱦᱚᱦᱚᱭᱟ, ᱚᱸᱰᱮ ᱪᱟᱞᱟᱜ ᱯᱮ ᱟᱨ ᱪᱮᱫ ᱢᱟ᱾ ᱤᱱᱟᱹᱜ ᱠᱷᱟᱱ ᱜᱮ ᱵᱮᱛᱠᱩᱸᱫᱽᱨᱤ ᱰᱟᱹᱦᱤ ᱨᱮᱱᱟᱜ ᱠᱟᱛᱷᱟ ᱵᱚ ᱪᱮᱫᱟ᱾ ᱟᱨ ᱵᱮᱛᱠᱩᱸᱫᱽᱨᱤ ᱰᱟᱹᱦᱤ ᱨᱮᱱᱟᱜ ᱠᱟᱛᱷᱟ ᱡᱟᱦᱟᱸ ᱛᱤᱱᱟᱹᱜ ᱯᱚᱨᱚᱵᱽ ᱯᱩᱱᱟᱹᱭ ᱢᱮᱱᱟᱜᱼᱟ, ᱚᱱᱟ ᱵᱚ ᱥᱟᱵ ᱞᱮᱠᱷᱟᱱ ᱥᱚᱨᱠᱟᱨ ᱟᱡ ᱛᱮᱜᱮ ᱦᱤᱞᱟᱹᱜ ᱟᱭ ᱟᱨ ᱟᱡ ᱛᱮᱜᱮ ᱢᱮᱱᱟᱭ, ᱟᱯᱮ ᱪᱮᱫ ᱯᱮ ᱧᱟᱢ ᱠᱟᱱᱟ? ᱤᱱᱟᱹ ᱵᱚ ᱠᱟᱹᱢᱤ ᱜᱟᱱ ᱟᱠᱟᱫ ᱠᱷᱟᱱ ᱜᱮ ᱢᱤᱫᱚᱜ ᱟᱵᱚ ᱟᱨ ᱡᱩᱢᱤᱫᱚᱜᱼᱟ ᱢᱮᱱᱛᱮ ᱵᱚ ᱢᱮᱱᱟ᱾ ᱟᱨ ᱛᱮᱦᱮᱧ ᱡᱟᱦᱟᱸ ᱜᱮ ᱱᱟᱜ ᱪᱟᱞᱟᱜ ᱠᱟᱱᱟ ᱫᱤᱥᱚᱢ ᱨᱮ, ᱟᱞᱮ ᱥᱮᱫ ᱨᱮ ᱡᱟᱦᱟᱸ ᱛᱤᱱᱟᱹᱜ ᱜᱮ ᱢᱟᱹᱡᱷᱤ ᱢᱟᱦᱟᱞ ᱪᱟᱞᱟᱜ ᱠᱟᱱᱟ ᱟᱨ ᱯᱤᱲ ᱠᱚᱨᱮ ᱡᱟᱦᱟᱸ ᱛᱤᱱᱟᱹᱜ ᱜᱮ ᱯᱟᱨᱜᱟᱱᱟ ᱠᱚ ᱪᱟᱞᱟᱜ ᱠᱟᱱᱟ, ᱱᱚᱰᱮ ᱫᱚ ᱵᱟᱨᱭᱟᱭ ᱫᱟᱹᱲᱤᱜᱼᱟ᱾ ᱢᱤᱫᱴᱟᱝ ᱫᱚ ᱦᱩᱭᱩᱜ ᱠᱟᱱᱟ ᱵᱷᱟᱨᱚᱛ ᱥᱚᱝᱵᱤᱫᱷᱟᱱᱟᱜ ᱢᱟᱹᱡᱷᱤ ᱯᱟᱨᱜᱟᱱᱟ ᱢᱟᱦᱟᱞ, ᱟᱨ ᱢᱤᱫᱴᱟᱝ ᱫᱚᱭ ᱢᱮᱱᱮᱜᱼᱟ ᱥᱮᱫᱟᱭ ᱜᱩᱨᱩ ᱜᱚᱢᱠᱮ ᱡᱟᱦᱟᱸᱭ ᱵᱮᱱᱟᱣ ᱞᱮᱫᱼᱟ, ᱡᱟᱦᱟᱸ ᱛᱤᱱᱟᱹᱜ ᱟᱹᱛᱩ ᱤᱫᱤ ᱠᱟᱛᱮ ᱢᱤᱫᱴᱟᱝ ᱯᱤᱲ ᱠᱚ ᱵᱮᱱᱟᱣ ᱞᱮᱫᱼᱟ, ᱚᱱᱟ ᱯᱤᱲ ᱪᱮᱛᱟᱱ ᱨᱮ ᱢᱤᱫᱴᱟᱝ ᱵᱩᱨᱩ ᱵᱚᱸᱜᱟᱭ ᱛᱟᱦᱮᱸ ᱠᱟᱱᱟ᱾ ᱚᱱᱟ ᱠᱷᱟᱹᱛᱤᱨ ᱛᱮ ᱜᱩᱨᱩ ᱜᱚᱢᱠᱮ ᱚᱱᱮ ᱱᱟᱦᱟᱜ ᱱᱟᱣᱟ ᱠᱷᱤᱭᱟᱹ ᱡᱟᱱᱛᱟᱲ ᱨᱮ ᱢᱤᱫᱴᱟᱝ ᱯᱤᱲ ᱵᱚᱸᱜᱟ ᱦᱟᱸᱜ ᱠᱟᱛᱷᱟᱭ ᱢᱮᱱ ᱟᱠᱟᱫᱼᱟ, ᱚᱱᱟ ᱠᱷᱟᱹᱛᱤᱨ ᱚᱸᱰᱮ ᱫᱚ ᱵᱷᱮᱰᱟ ᱵᱚ ᱵᱚᱸᱜᱟᱭ ᱠᱟᱱᱟ᱾ ᱢᱮᱱᱠᱷᱟᱱ ᱚᱱᱟ ᱯᱤᱲ ᱵᱟᱹᱜᱤ ᱠᱟᱛᱮ ᱱᱤᱛᱚᱜ ᱫᱚ ᱱᱟᱦᱟᱜ ᱟᱵᱚ ᱫᱚ ᱨᱟᱡᱽᱱᱤᱛᱤ ᱞᱮᱠᱟᱛᱮ ᱟᱞᱮ ᱮᱞᱟᱠᱟ ᱨᱮ ᱛᱤᱱᱟᱹᱜ ᱜᱟᱱ ᱢᱟᱹᱡᱷᱤ ᱯᱟᱨᱜᱟᱱᱟ ᱢᱟᱦᱟᱞ ᱢᱮᱱᱟᱜ ᱟᱠᱟᱫ ᱠᱚᱣᱟ, ᱩᱱᱠᱩ ᱫᱚ ᱛᱤᱱ ᱡᱚᱦᱚᱜ ᱵᱷᱳᱴ ᱦᱤᱡᱩᱜᱼᱟ, ᱩᱱᱠᱩ ᱡᱟᱦᱟᱸ ᱛᱤᱱᱟᱹᱜ ᱜᱮ ᱱᱟᱦᱟᱜ ᱜᱚᱢᱠᱮ ᱢᱮᱱᱟᱜ ᱟᱠᱟᱫ ᱠᱚᱣᱟ, ᱩᱱᱠᱩ ᱫᱚᱠᱚ ᱛᱤᱸᱜᱩᱱᱟ, ᱩᱱᱠᱩ ᱫᱚ ᱵᱷᱳᱴ ᱨᱮᱠᱚ ᱛᱤᱸᱜᱩᱱᱟ ᱟᱨ ᱵᱷᱳᱴ ᱨᱮᱠᱚ ᱢᱮᱱᱟ, ᱟᱞᱮ ᱫᱚ ᱡᱚᱛᱚ ᱥᱚᱨᱠᱟᱨ ᱴᱷᱮᱱ ᱠᱷᱚᱱ ᱠᱟᱹᱢᱤ ᱞᱮ ᱟᱹᱜᱩᱭᱟ ᱟᱨ ᱥᱚᱨᱠᱟᱨ ᱴᱷᱮᱱ ᱠᱷᱚᱱ ᱟᱞᱮ ᱫᱚ ᱯᱟᱣᱟᱨ ᱞᱮ ᱟᱹᱜᱩᱭᱟ᱾ ᱥᱚᱨᱠᱟᱨ ᱫᱚ ᱪᱮᱫ ᱯᱟᱣᱟᱨ ᱵᱟᱭ ᱮᱢᱟᱢᱟ᱾ ᱩᱲᱤᱥᱥᱟ ᱨᱮᱞᱮ ᱧᱮᱞ ᱟᱠᱟᱫᱼᱟ, ᱡᱟᱦᱟᱸ ᱛᱤᱱᱟᱹᱜ ᱜᱮ ᱨᱟᱡᱽᱱᱤᱛᱤ ᱛᱮᱠᱚ ᱪᱟᱞᱟᱣ ᱠᱟᱱᱟ, ᱡᱚᱛᱚᱭ ᱮᱲᱮ ᱟᱠᱟᱫ ᱠᱚᱣᱟ, ᱦᱚᱯᱚᱱ ᱦᱚᱸᱭ ᱮᱲᱮ ᱟᱠᱟᱫ ᱠᱚᱣᱟ, ᱟᱨ ᱟᱠᱚ ᱡᱟᱦᱟᱸ ᱛᱤᱱᱟᱹᱜ ᱜᱮ ᱪᱮᱫ ᱦᱚᱸ ᱵᱟᱠᱚ ᱠᱟᱹᱢᱤ ᱫᱟᱲᱮᱭᱟᱜᱼᱟ᱾ ᱚᱱᱟᱛᱮ ᱱᱚᱰᱮ ᱡᱟᱦᱟᱸ ᱛᱤᱱᱟᱹᱜ ᱜᱮ ᱨᱟᱡᱽᱱᱤᱛᱤ ᱢᱮᱱᱟᱜ ᱠᱚᱣᱟ, ᱫᱩᱥᱮ ᱚᱠᱚᱭ ᱠᱚ ᱠᱟᱹᱢᱤ ᱫᱟᱲᱮᱭᱟᱜ ᱠᱟᱱᱟ? ᱪᱤᱞᱤ ᱦᱚᱸ ᱵᱟᱠᱚ ᱠᱟᱹᱢᱤ ᱫᱟᱲᱮᱭᱟᱜᱼᱟ᱾ ᱨᱟᱡᱽᱱᱤᱛᱤ ᱛᱮ ᱱᱚᱣᱟ ᱡᱟᱹᱛᱤ ᱫᱚ ᱵᱟᱭ ᱥᱟᱢᱴᱟᱣᱼᱟ᱾ ᱚᱱᱟ ᱞᱟᱹᱜᱤᱫ ᱛᱮ ᱜᱩᱨᱩ ᱵᱚ ᱢᱟᱱᱟᱣ ᱠᱚᱢᱟ᱾ ᱜᱩᱨᱩᱣᱟᱜ ᱦᱚᱨ ᱛᱮ ᱮᱱᱟᱝ ᱱᱚᱣᱟ ᱡᱟᱹᱛᱤ, ᱥᱟᱶᱛᱟ ᱟᱨ ᱫᱷᱚᱨᱚᱢ ᱨᱟᱭᱨᱤᱛ ᱫᱚ ᱵᱟᱧᱪᱟᱣᱼᱟ, ᱟᱨ ᱵᱟᱠᱷᱟᱱ ᱵᱟᱭ ᱵᱟᱧᱪᱟᱣᱼᱟ᱾ ᱟᱫᱚ ᱠᱟᱛᱷᱟ ᱠᱚ ᱟᱹᱰᱤ ᱥᱟᱺᱜᱤᱧᱚᱜ ᱠᱟᱱᱟ, ᱟᱫᱚ ᱵᱤᱥᱛᱤ ᱵᱟᱝ ᱢᱮᱱ ᱠᱟᱛᱮ ᱢᱟ ᱡᱟᱦᱟᱸ ᱜᱮᱵᱚ ᱦᱮᱡ ᱟᱠᱟᱱᱟ, ᱡᱟᱦᱟᱸ ᱜᱮᱞᱤᱧ ᱞᱟᱹᱭ ᱠᱮᱜᱼᱟ, ᱱᱚᱣᱟ ᱤᱫᱤ ᱠᱟᱛᱮ ᱟᱵᱚ ᱡᱚᱛᱚ ᱦᱚᱲ ᱵᱚ ᱩᱭᱦᱟᱹᱨ ᱢᱟ, ᱵᱤᱪᱟᱹᱨ ᱢᱟᱵᱚ, ᱛᱚᱨᱡᱚᱢᱟᱭ ᱢᱟᱵᱚ᱾ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱢᱟᱹᱡᱷᱤ ᱠᱚ, ᱱᱟᱭᱠᱮ ᱠᱚ, ᱯᱟᱨᱜᱟᱱᱟ ᱠᱚ, ᱫᱮᱥ ᱯᱟᱨᱜᱟᱱᱟ ᱠᱚ, ᱱᱩᱠᱩ ᱜᱮ ᱟᱹᱛᱩ ᱫᱤᱥᱚᱢ ᱠᱚ ᱵᱟᱧᱪᱟᱣ ᱟᱠᱟᱫᱼᱟ᱾ ᱱᱩᱠᱩ ᱡᱚᱠᱷᱚᱱ ᱡᱚᱛᱚ ᱦᱚᱲ ᱠᱚ ᱥᱚᱡᱷᱮᱜᱼᱟ, ᱟᱨ ᱡᱟᱦᱟᱸ ᱛᱤᱱᱟᱹᱜ ᱜᱮ ᱱᱤᱛᱚᱜ ᱡᱟᱦᱟᱸ ᱜᱮ ᱮᱱᱟᱝ ᱨᱮᱠᱚ ᱞᱟᱹᱭ ᱠᱮᱜᱼᱟ, ᱱᱚᱜᱼᱚᱭ 25 ᱢᱤᱥᱚᱱ ᱱᱟᱜ ᱦᱤᱡᱩᱜ ᱠᱟᱱᱟ, 2025 ᱨᱮᱭᱟᱜ ᱠᱟᱛᱷᱟ ᱛᱮᱫᱚ ᱱᱟᱜ ᱪᱟᱹᱞᱩ ᱟᱠᱟᱱᱟ, ᱢᱮᱱᱠᱷᱟᱱ ᱠᱟᱹᱢᱤ ᱛᱮᱫᱚ ᱵᱟᱝᱟ᱾ ᱢᱟᱨᱟᱝ ᱢᱟᱨᱟᱝ ᱨᱟᱡᱽᱱᱤᱛᱤ ᱦᱚᱲ ᱠᱚ, ᱢᱟᱨᱟᱝ ᱢᱟᱨᱟᱝ ᱥᱟᱢᱟᱡᱤᱠ ᱦᱚᱲ ᱠᱚ, ᱢᱟᱨᱟᱝ ᱢᱟᱨᱟᱝ ᱫᱷᱟᱨᱢᱤᱠ ᱦᱚᱲ ᱠᱚ ᱢᱮᱱᱮᱫ ᱟᱠᱚ, 2025 ᱟᱵᱚ 100 ᱥᱮᱨᱢᱟ ᱥᱮᱴᱮᱨᱚᱜ ᱠᱟᱱᱟ, ᱢᱮᱱᱠᱷᱟᱱ ᱠᱟᱹᱢᱤ ᱫᱚ ᱱᱟᱦᱟᱜ ᱵᱟᱝᱟ, ᱱᱚᱣᱟ ᱫᱚ ᱵᱷᱟᱥᱚᱱ ᱜᱮ ᱪᱟᱹᱞᱩ ᱟᱠᱟᱱᱟ᱾ ᱚᱱᱟᱛᱮ ᱛᱮᱦᱮᱧ ᱚᱞᱪᱤᱠᱤ ᱨᱮᱱᱟᱜ ᱠᱟᱛᱷᱟ ᱫᱚ ᱥᱟᱹᱨᱤ ᱠᱟᱛᱷᱟ ᱠᱟᱱ ᱜᱮᱭᱟ᱾ ᱚᱞᱪᱤᱠᱤ ᱡᱟᱦᱟᱸ ᱛᱤᱱ ᱵᱷᱳᱨ ᱵᱟᱵᱚ ᱪᱮᱫᱟ, ᱱᱚᱣᱟ ᱫᱤᱥᱚᱢ ᱨᱮ ᱟᱵᱚ ᱡᱟᱹᱛᱤ ᱦᱚᱲ ᱵᱟᱵᱚ ᱛᱚᱞᱚᱜᱼᱟ᱾ ᱚᱱᱟᱛᱮ ᱜᱩᱨᱩ ᱜᱚᱢᱠᱮ ᱪᱮᱫ ᱮ ᱢᱮᱱ ᱠᱮᱜᱼᱟ? ᱚᱞ ᱫᱚ ᱵᱟᱨᱟᱹᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱦᱚᱨᱛᱮ ᱚᱨ ᱤᱫᱤ ᱵᱚᱱᱟᱭ᱾ ᱮᱱᱟᱝ ᱨᱮ ᱜᱚᱢᱠᱮ ᱛᱤᱠᱤᱱ ᱠᱤᱱ ᱞᱟᱹᱭ ᱠᱮᱜᱼᱟ, ᱫᱤᱥᱚᱢ ᱦᱚᱸ ᱤᱱᱟᱹᱜᱮ, ᱪᱟᱸᱫᱚ ᱦᱚᱸ ᱤᱱᱟᱹᱜᱮ, ᱵᱚᱸᱜᱟ ᱵᱩᱨᱩ ᱦᱚᱸ ᱩᱱᱠᱩ ᱜᱮ ᱵᱟᱠᱚ ᱨᱚᱲ ᱠᱟᱱᱟ᱾ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱡᱩᱜᱽ ᱫᱚ ᱢᱮᱱᱛᱮ ᱟᱹᱨᱩ ᱛᱮ ᱪᱟᱞᱟᱜ ᱠᱟᱱᱟ, ᱟᱵᱚ ᱫᱚ ᱰᱮᱵᱷᱞᱚᱯ ᱛᱮᱵᱚ ᱪᱟᱞᱟᱜ ᱠᱟᱱᱟ᱾ ᱰᱮᱵᱷᱞᱚᱯ ᱮ ᱟᱵᱚ ᱥᱚᱨᱠᱟᱨ ᱵᱚᱱ ᱢᱮᱛᱟᱭ ᱠᱟᱱᱟ, ᱱᱤᱱᱟᱹᱜ ᱴᱟᱠᱟ ᱮᱢᱟᱞᱮᱢ, ᱟᱞᱮᱭᱟᱜ ᱡᱟᱦᱮᱨ ᱜᱟᱲ ᱵᱮᱱᱟᱣ ᱞᱮᱢᱮ᱾ ᱰᱮᱵᱷᱞᱚᱯ ᱮ ᱟᱵᱚ ᱪᱮᱫ? ᱟᱞᱮᱭᱟᱜ ᱢᱤᱫᱴᱟᱝ ᱵᱚᱸᱜᱟ ᱛᱷᱟᱱ ᱵᱮᱱᱟᱣ ᱟᱞᱮ ᱢᱮ᱾ ᱪᱮᱫ ᱫᱚᱨᱠᱟᱨᱚᱜ ᱠᱟᱱᱟ? ᱢᱟᱨᱟᱝ ᱵᱩᱨᱩᱣᱟᱜ ᱫᱷᱤᱨᱤ ᱢᱮᱱᱟᱜᱼᱟ, ᱢᱟᱨᱟᱝ ᱵᱩᱨᱩᱣᱟᱜ ᱫᱟᱲᱮ ᱢᱮᱱᱟᱜᱼᱟ, ᱢᱟᱨᱟᱝ ᱵᱩᱨᱩᱣᱟᱜ ᱨᱮᱜᱮ ᱟᱢ ᱫᱚ ᱪᱮᱫ ᱚᱸᱰᱮ ᱫᱚᱢ ᱚᱥᱩᱵᱤᱫᱷᱟᱜ ᱠᱟᱱᱛᱮ? ᱢᱤᱫ ᱫᱷᱟᱣ ᱡᱟᱦᱟᱸ ᱛᱤᱱ ᱡᱚᱦᱚᱜ ᱮᱢ ᱱᱮᱰᱟ ᱟᱠᱟᱫ, ᱩᱱ ᱡᱚᱦᱚᱜ ᱮᱢ ᱵᱚᱸᱜᱟ ᱵᱩᱨᱩᱭᱟ, ᱛᱤᱱ ᱡᱚᱦᱚᱜ ᱟᱢᱟᱜ ᱪᱟᱞᱟᱜ ᱢᱮᱱᱟᱜᱼᱟ, ᱩᱱ ᱡᱚᱦᱚᱜ ᱜᱮ ᱵᱚᱸᱜᱟ ᱵᱩᱨᱩᱭ ᱢᱮ᱾ ᱱᱚᱣᱟ ᱫᱚ ᱚᱠᱟ ᱯᱷᱤᱞᱢ ᱨᱮᱱᱟᱝ ᱥᱩᱴᱤᱝ ᱡᱟᱭᱜᱟ ᱫᱚ ᱵᱟᱝ ᱠᱟᱱᱟ, ᱪᱮ ᱯᱷᱤᱞᱢ ᱨᱮᱱᱟᱝ ᱞᱮᱠᱟᱛᱮ ᱡᱟᱛᱨᱟ ᱡᱟᱭᱜᱟ ᱫᱚ ᱵᱟᱝ ᱠᱟᱱᱟ᱾ ᱪᱟᱞᱟᱣ ᱠᱟᱛᱮ ᱫᱤᱱ ᱜᱮ ᱚᱸᱰᱮᱢ ᱪᱟᱞᱟᱜᱼᱟ ᱟᱨ ᱫᱤᱱ ᱜᱮᱢ ᱦᱤᱨᱤᱭᱟ᱾ ᱚᱱᱟ ᱠᱷᱟᱹᱛᱤᱨ ᱛᱮ ᱢᱳᱫᱤ ᱥᱚᱨᱠᱟᱨ ᱢᱤᱫᱴᱟᱝ ᱟᱭᱤᱱᱮ ᱵᱮᱱᱟᱣ ᱟᱠᱟᱫᱼᱟ ᱡᱮ ᱡᱟᱦᱟᱸ ᱛᱤᱱᱟᱹᱜ ᱜᱮ ᱫᱚᱨᱥᱚᱱᱤᱭᱚ ᱥᱛᱷᱟᱱ ᱫᱚ ᱵᱮᱱᱟᱣ ᱯᱮ, ᱟᱨ ᱚᱸᱰᱮ ᱫᱚ ᱟᱠᱚᱨᱮᱱ ᱡᱟᱦᱟᱸ ᱛᱤᱱᱟᱹᱜ ᱜᱮ ᱠᱩᱲᱤ ᱠᱚ ᱢᱮᱱᱟᱜ ᱟᱠᱟᱫ ᱠᱚᱣᱟ, ᱡᱟᱦᱟᱸ ᱪᱟᱹᱠᱨᱤᱭᱟᱹ ᱦᱚᱲ ᱠᱚ ᱟᱨ ᱵᱟᱠᱷᱟᱱ ᱢᱟᱨᱟᱝ ᱢᱟᱨᱟᱝ ᱠᱤᱥᱟᱹᱬ ᱦᱚᱲ ᱠᱚ, ᱩᱱᱠᱩ ᱨᱤᱱ ᱦᱚᱯᱚᱱ ᱮᱨᱟ ᱢᱤᱥᱨᱟ ᱪᱟᱞᱟᱣ ᱠᱟᱛᱮ ᱚᱱᱟ ᱡᱟᱦᱟᱸ ᱵᱩᱨᱩ ᱥᱚᱝᱜᱷᱟ ᱨᱮ ᱟᱠᱚ ᱠᱚ ᱞᱤᱲᱟᱭᱟᱠᱚ, ᱚᱸᱰᱮ ᱠᱚ ᱮᱱᱮᱡ ᱟᱠᱚ, ᱥᱮᱨᱮᱧ ᱟᱠᱚ᱾ ᱚᱱᱟ ᱞᱟᱹᱜᱤᱫ ᱟᱵᱚᱣᱟᱜ ᱵᱚᱸᱜᱟ ᱵᱩᱨᱩ ᱛᱷᱟᱱ ᱦᱚᱸ ᱱᱟᱦᱟᱜ ᱠᱚ ᱵᱷᱟᱸᱰᱩᱣᱟᱹ ᱤᱫᱤ ᱞᱟᱹᱜᱤᱫ᱾ ᱟᱫᱚ ᱟᱵᱚ ᱫᱚᱵᱚ ᱪᱟᱦᱟᱵ ᱠᱟᱜᱼᱟ, ᱟᱵᱚ ᱫᱚᱵᱚ ᱚᱸᱰᱮ ᱫᱚᱵᱚ ᱟᱹᱪᱩᱨ ᱵᱟᱲᱟᱭ ᱨᱮᱦᱚᱸ ᱟᱵᱚᱨᱮᱱ ᱵᱚᱸᱜᱟ ᱵᱟᱠᱚ ᱛᱤᱸᱜᱩᱱᱟ᱾ ᱟᱫᱚ ᱵᱚ ᱢᱮᱱᱮᱜᱼᱟ, ᱟᱞᱮ ᱨᱮᱱ ᱵᱚᱸᱜᱟ ᱵᱟᱠᱚ ᱛᱤᱸᱜᱩᱱ ᱠᱟᱱᱟ᱾ ᱚᱱᱟᱛᱮ ᱟᱵᱚ ᱫᱚ ᱱᱤᱨᱲᱟᱹ ᱡᱟᱹᱛᱤ ᱠᱟᱱᱟ ᱵᱚ᱾ ᱥᱮᱫᱟᱭ ᱥᱤᱫᱩ ᱠᱟᱹᱱᱦᱩ, ᱪᱟᱸᱫᱽ ᱵᱷᱟᱭᱨᱳ, ᱛᱤᱞᱠᱟᱹ, ᱡᱟᱦᱟᱸ ᱜᱮ ᱯᱷᱩᱞᱳ ᱡᱷᱟᱱᱚ ᱠᱚ ᱢᱮᱱᱟᱜ ᱠᱚᱣᱟ, ᱱᱩᱠᱩ ᱫᱚ ᱡᱟᱦᱮᱨ ᱫᱟᱲᱮ, ᱵᱚᱸᱜᱟ ᱫᱟᱲᱮ ᱛᱮ ᱫᱤᱥᱚᱢ ᱠᱚ ᱦᱩᱞ ᱞᱮᱜᱼᱟ᱾ ᱟᱨ ᱡᱟᱦᱟᱸᱭ ᱜᱩᱞᱤ ᱵᱟᱹᱨᱩᱫ ᱩᱱᱟᱹᱜ ᱫᱟᱲᱮᱭᱟᱱ ᱥᱟᱦᱮᱵ ᱠᱚ ᱩᱱᱠᱩ ᱠᱚ ᱵᱚᱨᱚ ᱦᱚᱪᱚ ᱞᱮᱫ ᱠᱚᱣᱟ, ᱡᱟᱦᱟᱸ ᱤᱫᱤ ᱠᱟᱛᱮ ᱟᱵᱚ ᱥᱟᱞᱟᱜ ᱞᱟᱹᱲᱦᱟᱹᱭ ᱠᱚ ᱵᱷᱟᱜᱟᱣ ᱞᱮᱱᱟ᱾ ᱚᱱᱟ ᱢᱮᱱᱛᱮ ᱟᱫᱚ ᱢᱟ ᱱᱚᱝᱠᱟᱱ ᱟᱵᱚᱣᱟᱜ ᱡᱟᱹᱛᱤ ᱨᱤᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ ᱢᱟᱹᱡᱷᱤ ᱯᱟᱨᱜᱟᱱᱟ ᱥᱟᱶᱛᱮ ᱡᱟᱦᱟᱸ ᱜᱮ ᱜᱟᱶᱛᱟ ᱢᱮᱱᱟᱜ ᱟᱠᱟᱫ, ᱥᱟᱱᱟᱢ ᱠᱚᱴᱷᱮᱱ ᱤᱧᱟᱹᱜ ᱢᱩᱪᱟᱹᱫ ᱨᱮ ᱱᱤᱱᱟᱹᱜ ᱱᱮᱦᱚᱨ ᱛᱟᱦᱮᱱ ᱠᱟᱱᱟ, ᱩᱭᱦᱟᱹᱨ ᱢᱟ, ᱟᱹᱞᱤᱧᱟᱜ ᱠᱟᱛᱷᱟ ᱵᱤᱪᱟᱹᱨ ᱢᱟ, ᱡᱮ ᱟᱞᱮ ᱥᱟᱹᱨᱤᱜᱮ ᱡᱚᱛᱷᱟᱛ ᱛᱮᱞᱮ ᱪᱟᱞᱟᱜ ᱠᱟᱱᱟ ᱪᱮ ᱡᱚᱛᱷᱟᱛ ᱛᱮ ᱵᱟᱞᱮ ᱪᱟᱞᱟᱜ ᱠᱟᱱᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱜᱮ ᱱᱚᱣᱟ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱛᱮᱦᱮᱧ ᱵᱮᱛᱠᱩᱸᱫᱽᱨᱤ ᱨᱮᱱᱟᱜ ᱠᱟᱛᱷᱟ, ᱯᱟᱨᱟᱵᱽ ᱯᱩᱱᱟᱹᱭ ᱨᱮᱱᱟᱜ ᱠᱟᱛᱷᱟ, ᱥᱟᱨᱱᱟ ᱫᱷᱚᱨᱚᱢ ᱨᱮᱱᱟᱜ ᱠᱟᱛᱷᱟ, ᱜᱩᱨᱩ ᱜᱚᱢᱠᱮᱭᱟᱜ ᱠᱟᱛᱷᱟ ᱡᱟᱦᱟᱸᱭ ᱪᱟᱨᱪᱟᱭᱮᱫᱼᱟ, ᱚᱱᱟᱨᱮ ᱢᱮᱥᱟᱜ ᱯᱮ ᱟᱨ ᱪᱮᱫᱚᱜ ᱯᱮ᱾ ᱤᱱᱟᱹ ᱠᱷᱟᱱ ᱜᱮ ᱱᱚᱣᱟ ᱫᱤᱥᱚᱢ ᱨᱮ ᱟᱯᱮ ᱦᱚᱸ ᱢᱟᱨᱟᱝ ᱢᱟᱨᱟᱝ ᱵᱤᱨ ᱯᱮ ᱵᱮᱱᱟᱣ ᱫᱟᱲᱮᱭᱟᱜᱼᱟ᱾ ᱱᱤᱱᱟᱹᱜ ᱢᱮᱱ ᱠᱟᱛᱮ ᱢᱟ ᱥᱟᱱᱟᱢ ᱠᱚᱴᱷᱮᱱ ᱤᱧᱟᱹᱜ ᱢᱩᱪᱟᱹᱫ ᱡᱚᱦᱟᱨ, ᱡᱚᱦᱟᱨ᱾